ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱟᱛᱮᱫ᱾ ᱥᱮᱨᱮᱧ ᱨᱮᱫᱚ ᱢᱮᱱᱟᱭᱟ ᱵᱷᱟᱨᱚᱛᱤ ᱦᱮᱢᱵᱽᱨᱚᱢ᱾ ᱞᱮᱠᱟ᱾ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱛᱟᱦᱮᱸ ᱠᱟᱱᱟᱭ ᱵᱷᱟᱨᱚᱛᱤ ᱦᱮᱢᱵᱽᱨᱚᱢ᱾ ᱟᱨ ᱢᱤᱫ ᱜᱷᱟᱹᱲᱤᱡ ᱛᱟᱭᱚᱢ ᱟᱸᱡᱚᱢᱟᱯᱮ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚ ᱤᱧ ᱥᱩᱠᱞᱟᱞ ᱦᱟᱸᱥᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱛᱮᱦᱮᱧ ᱩᱛᱛᱚᱨᱟᱠᱷᱚᱸᱰ ᱯᱚᱱᱚᱛ ᱵᱤᱫᱷᱟᱱ ᱥᱚᱵᱷᱟ ᱨᱮᱭᱟᱜ ᱠᱷᱟᱥ ᱫᱩᱯᱲᱩᱵ ᱨᱮ ᱥᱮᱞᱮᱫ ᱠᱟᱛᱮ ᱞᱮᱠᱪᱟᱨ ᱠᱮᱫᱼᱟ᱾ ᱩᱛᱱᱟᱹᱣ ᱨᱮᱭᱟᱜ ᱞᱮᱛᱟᱲ ᱠᱩᱨᱩᱢᱩᱴᱩ ᱠᱷᱟᱹᱛᱤᱨ ᱜᱮ ᱚᱱᱟ ᱯᱚᱱᱚᱛ ᱨᱤᱱ ᱢᱟᱱᱣᱟ ᱡᱤᱭᱚᱱ ᱨᱮᱭᱟᱜ ᱵᱷᱟᱹᱞᱟᱹᱭ ᱦᱩᱭ ᱟᱠᱟᱱᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱯᱚᱱᱚᱛ ᱨᱮ ᱛᱤᱨᱞᱟᱹ ᱠᱚᱣᱟᱜ ᱚᱞᱚᱜ ᱯᱟᱲᱦᱟᱣ ᱨᱮ ᱧᱩᱢᱟᱱᱟᱜ ᱵᱚᱱᱚᱫᱚᱞ ᱦᱩᱭ ᱟᱠᱟᱱ ᱛᱮ ᱩᱱᱤ ᱫᱚ ᱨᱟᱹᱥᱠᱟᱹᱭ ᱥᱚᱫᱚᱨ ᱟᱠᱟᱫᱼᱟ᱾ ᱯᱟᱨᱚᱢᱮᱱ 25 ᱱᱚᱵᱤ ᱢᱩᱢᱵᱟᱭ ᱨᱮᱭᱟᱜ ᱰᱤ ᱣᱟᱭ ᱯᱟᱴᱤᱞ ᱥᱴᱮᱰᱤᱭᱟᱢ ᱨᱮ ᱦᱩᱭᱮᱱ ᱯᱷᱟᱭᱱᱟᱞ ᱠᱷᱮᱞᱳᱰ ᱨᱮ ᱵᱷᱟᱨᱚᱛ ᱫᱚ 50 ᱳᱵᱷᱟᱨ ᱨᱮ 7 ᱣᱤᱠᱮᱴ ᱯᱩᱪᱩᱡ 298 ᱠᱚ ᱨᱟᱱ ᱞᱮᱫᱼᱟ᱾ ᱡᱚᱵᱟᱵ ᱨᱮ ᱫᱚᱠᱷᱤᱱ ᱟᱯᱷᱨᱤᱠᱟ ᱫᱚ 45 ᱳᱵᱷᱟᱨ ᱨᱮ ᱡᱷᱚᱛᱚᱢ ᱣᱤᱠᱮᱴ ᱯᱩᱪᱩᱡ ᱢᱚᱴᱮ 246 ᱠᱚ ᱨᱟᱱ ᱠᱮᱫᱼᱟ᱾ ᱵᱷᱟᱨᱚᱛ ᱯᱟᱦᱴᱟ ᱨᱮ ᱥᱮᱯᱷᱟᱞᱤ ᱵᱟᱨᱢᱟ ᱫᱚ ᱢᱮᱪ ᱨᱤᱱᱤᱡ ᱥᱚᱨᱮᱥ ᱠᱷᱮᱞᱳᱰᱤᱭᱟᱹ ᱟᱨ ᱵᱷᱟᱨᱚᱛ ᱨᱤᱱᱤᱡ ᱜᱮ ᱫᱤᱯᱛᱤ ᱥᱚᱨᱢᱟ ᱫᱚ ᱦᱮᱯᱮᱨᱟᱣ ᱨᱤᱱᱤᱡ ᱥᱚᱨᱮᱥ ᱠᱷᱮᱞᱳᱰᱤᱭᱟᱹ ᱞᱮᱠᱟᱛᱮ ᱠᱚ ᱵᱟᱪᱷᱟᱣ ᱠᱮᱫ ᱠᱤᱱᱟ᱾ ᱵᱷᱟᱨᱚᱛᱤᱭᱚ ᱫᱚᱞᱟᱜ ᱡᱮᱜᱮᱛ ᱠᱟᱯ ᱡᱤᱛᱠᱟᱹᱨ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱥᱟᱨᱦᱟᱣ ᱟᱠᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ, ᱵᱷᱟᱨᱚᱛ ᱨᱤᱱ ᱢᱟᱨᱮᱱ ᱠᱮᱯᱴᱮᱱ ᱥᱚᱣᱨᱚᱵᱷ ᱜᱟᱝᱜᱩᱞᱤ ᱟᱨ ᱵᱤᱨᱟᱴ ᱠᱳᱦᱞᱤ ᱛᱟᱠᱚ ᱦᱚᱸ ᱵᱷᱟᱨᱚᱛᱤᱭᱚ ᱫᱚᱞ ᱠᱚ ᱥᱟᱨᱦᱟᱣ ᱛᱚᱨᱟ ᱠᱮᱫ ᱠᱚᱣᱟ᱾ ᱵᱷᱟᱨᱚᱛᱤᱭᱚ ᱛᱤᱨᱞᱟᱹ ᱫᱚᱞ ᱫᱚ ᱯᱩᱭᱞᱩ ᱫᱷᱟᱣ ᱡᱮᱜᱮᱛ ᱠᱟᱯ ᱡᱤᱛᱠᱟᱹᱨ ᱠᱟᱛᱮ ᱢᱤᱫ ᱱᱟᱣᱟ ᱱᱟᱜᱟᱢ ᱠᱚ ᱚᱞ ᱠᱮᱫᱼᱟ ᱢᱮᱱᱛᱮ ᱦᱚᱸ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩᱭ ᱞᱟᱹᱭ ᱠᱮᱫᱼᱟ᱾ ᱱᱚᱛᱮ 20 ᱳᱵᱷᱟᱨ ᱨᱮᱭᱟᱜ ᱴᱤ20 ᱠᱨᱤᱠᱮᱴ ᱦᱮᱯᱨᱟᱣ ᱨᱮ ᱵᱷᱟᱨᱚᱛ ᱫᱚ ᱚᱥᱴᱨᱮᱞᱤᱭᱟ ᱵᱤᱨᱩᱫᱽ ᱨᱮᱠᱚ ᱡᱤᱛᱠᱟᱹᱨ ᱟᱠᱟᱱᱟ᱾ ᱚᱥᱴᱨᱮᱞᱤᱭᱟ ᱫᱤᱥᱚᱢ ᱨᱮ ᱦᱩᱭᱩᱜ ᱠᱟᱱ ᱥᱤᱨᱤᱡᱽ ᱨᱮᱭᱟᱜ ᱛᱮᱥᱟᱨ ᱠᱷᱮᱞᱳᱰ ᱨᱮ ᱦᱚᱞᱟᱱᱚᱜ ᱵᱷᱟᱨᱚᱛ ᱫᱚ 5 ᱣᱤᱠᱮᱴ ᱛᱮᱠᱚ ᱡᱤᱛᱠᱟᱹᱨ ᱮᱱᱟ᱾ ᱯᱮᱭᱟ ᱣᱤᱠᱮᱴ ᱮ ᱦᱟᱢᱮᱴ ᱟᱠᱟᱫ ᱠᱷᱟᱹᱛᱤᱨ ᱵᱷᱟᱨᱚᱛ ᱯᱟᱦᱴᱟ ᱨᱮ ᱵᱳᱞᱟᱨ ᱚᱨᱥᱚᱫᱤᱯ ᱥᱤᱝ ᱫᱚ ᱥᱚᱨᱮᱥ ᱠᱷᱮᱞᱳᱰᱤᱭᱟᱹ ᱞᱮᱠᱟᱛᱮ ᱠᱚ ᱵᱟᱪᱷᱟᱣ ᱠᱮᱫᱮᱭᱟ᱾ ᱞᱟᱹᱭ ᱛᱚᱨᱟ ᱜᱟᱱᱚᱜᱼᱟ ᱡᱮ ᱢᱚᱬᱮ ᱜᱚᱴᱟᱝ ᱠᱷᱮᱞᱳᱰ ᱨᱮᱭᱟᱜ ᱥᱤᱨᱤᱡᱽ ᱨᱮ ᱵᱟᱱᱟᱨ ᱫᱤᱥᱚᱢ ᱜᱮ ᱢᱤᱢᱤᱫᱴᱟᱝ ᱠᱟᱛᱮ ᱠᱤᱱ ᱡᱤᱛᱠᱟᱹᱨ ᱮᱱᱟ᱾ ᱚᱥᱴᱨᱮᱞᱤᱭᱟ 6 ᱣᱤᱠᱮᱴ ᱯᱩᱪᱩᱡ 186 ᱨᱟᱱ ᱡᱚᱵᱟᱵ ᱨᱮ ᱵᱷᱟᱨᱚᱛ ᱫᱚ 5 ᱣᱤᱠᱮᱴ ᱯᱩᱪᱩᱡ ᱚᱱᱟ ᱨᱟᱱ ᱯᱟᱨᱚᱢ ᱠᱟᱛᱮ ᱠᱚ ᱡᱤᱛᱠᱟᱹᱨ ᱮᱱᱟ᱾ ᱯᱟᱨᱚᱢᱮᱱ 25 ᱟᱨ 26 ᱚᱠᱴᱳᱵᱚᱨ ᱧᱩᱦᱩᱢ ᱢᱟᱦᱟ ᱟᱨ ᱥᱤᱸᱜᱮ ᱢᱟᱦᱟ ᱦᱤᱞᱳᱜ ᱡᱷᱟᱲᱜᱨᱟᱢ ᱡᱤᱞᱟᱹ ᱱᱚᱭᱟᱜᱨᱟᱢ ᱛᱷᱟᱱᱟ ᱨᱮᱭᱟᱜ ᱪᱟᱸᱫᱩᱣᱟ ᱟᱹᱛᱩ ᱵᱤᱨ ᱠᱷᱮᱨᱣᱟᱞ ᱡᱩᱢᱤᱫ ᱜᱟᱶᱛᱟ ᱠᱩᱨᱩᱢᱩᱴᱩ ᱛᱮ 15 ᱥᱮᱨᱢᱟ ᱵᱟᱨ ᱢᱟᱦᱟᱨᱤ ᱯᱷᱩᱴᱵᱚᱞ ᱠᱷᱮᱞᱳᱰ ᱦᱮᱯᱨᱟᱣ ᱫᱚ ᱟᱹᱰᱤ ᱨᱟᱹᱥᱠᱟᱹ ᱟᱨ ᱡᱟᱠ ᱡᱚᱢᱚᱠ ᱥᱟᱞᱟᱜ ᱦᱩᱭ ᱥᱟᱹᱛ ᱮᱱᱟ᱾ ᱚᱱᱟ ᱦᱮᱯᱨᱟᱣ ᱨᱮ 16 ᱜᱚᱴᱟᱝ ᱫᱚᱞ ᱠᱚ ᱢᱩᱫᱽᱨᱮ ᱴᱤᱠᱨᱟᱹᱯᱟᱲᱟ ᱪᱩᱱᱠᱩ ᱥᱯᱳᱨᱴᱤᱝ ᱠᱞᱟᱵᱽ ᱫᱚ ᱫᱟᱛᱚᱱ ᱤᱜᱚᱞ FC ᱵᱤᱨᱩᱫᱽ ᱨᱮ ᱡᱤᱛᱠᱟᱹᱨ ᱠᱟᱛᱮ ᱠᱚ ᱪᱟᱢᱯᱤᱭᱟᱱ ᱮᱱᱟ᱾ ᱥᱮᱢᱤᱯᱷᱟᱭᱱᱟᱞ ᱟᱨ ᱯᱷᱟᱭᱱᱟᱞ ᱨᱮ ᱯᱩᱱᱭᱟᱹ ᱫᱚᱞ ᱜᱮ ᱥᱤᱨᱯᱟᱹ ᱮᱢ ᱪᱟᱞ ᱠᱟᱛᱮ ᱠᱚ ᱥᱟᱨᱦᱟᱣ ᱠᱮᱫ ᱠᱚᱣᱟ᱾ ᱥᱤᱨᱯᱟᱹ ᱪᱟᱯᱟᱞ ᱟᱠᱷᱲᱟ ᱨᱮ ᱯᱮᱲᱟ ᱞᱮᱠᱟᱛᱮ ᱢᱟᱱᱚᱛᱟᱱ ᱢᱟᱹᱡᱷᱤ ᱵᱟᱵᱟ ᱢᱚᱝᱜᱚᱞ ᱴᱩᱰᱩ, ᱜᱚᱰᱮᱛ ᱥᱟᱣᱱᱟ ᱢᱟᱱᱰᱤ, ᱵᱟᱹᱞᱤᱜᱟᱹᱰᱤᱭᱟᱹ 10 ᱱᱚᱢᱵᱚᱨ ᱜᱨᱟᱢ ᱯᱚᱧᱪᱟᱭᱮᱛ ᱨᱤᱱᱤᱡ ᱥᱚᱦᱮᱫ ᱢᱟᱱᱚᱛᱟᱱ ᱠᱷᱚᱜᱮᱱᱫᱨᱚᱱᱟᱛᱷ ᱢᱟᱦᱟᱞᱤ, ᱢᱟᱪᱮᱛ ᱢᱟᱱᱚᱛᱟᱱ ᱨᱚᱵᱤᱱᱫᱨᱚᱱᱟᱛᱷ ᱢᱟᱦᱟᱞᱤ, ᱢᱟᱱᱚᱛᱟᱱ ᱡᱚᱜᱚᱛᱯᱚᱛᱤ ᱢᱟᱦᱟᱞᱤ, ᱢᱟᱪᱮᱛᱟᱹᱱᱤ ᱢᱟᱱᱚᱛᱤᱭᱟᱹ ᱵᱤᱡᱚᱭ ᱢᱟᱦᱟᱞᱤ, ᱢᱟᱱᱚᱛᱤᱭᱟᱹ ᱜᱳᱞᱟᱯᱤ ᱢᱟᱦᱟᱞᱤ, ᱢᱟᱱᱚᱛᱟᱱ ᱜᱚᱸᱫᱽᱨᱚ ᱥᱚᱨᱮᱱ, ᱥᱚᱢᱞᱟ ᱢᱩᱨᱢᱩ, ᱞᱚᱠᱠᱷᱚᱱ ᱢᱟᱦᱟᱞᱤ, ᱢᱚᱫᱚᱱ ᱢᱟᱦᱟᱞᱤ, ᱜᱩᱱᱚᱫᱷᱚᱨ ᱢᱟᱦᱟᱞᱤ, ᱥᱩᱨᱮᱥ ᱢᱟᱦᱟᱞᱤ ᱟᱨ ᱫᱷᱤᱨᱮᱱᱫᱨᱚᱱᱟᱛᱷ ᱢᱟᱦᱟᱞᱤ ᱮᱢᱟᱱ ᱥᱮᱴᱮᱨ ᱠᱚ ᱛᱟᱦᱮᱸ ᱠᱟᱱᱟ᱾ ᱚᱱᱟ ᱥᱟᱯᱲᱟᱣ ᱟᱠᱷᱲᱟ ᱠᱷᱚᱱ ᱜᱮ ᱵᱤᱥᱥᱚᱠᱚᱨᱢᱟ ᱯᱩᱡᱟᱹ ᱨᱮᱭᱟᱜ 25 ᱥᱮᱨᱢᱟ ᱞᱟᱥᱟᱲᱦᱮᱫ ᱛᱮ ᱢᱟᱱᱚᱛᱟᱱ ᱵᱩᱫᱷᱤᱭᱟᱹ ᱢᱟᱦᱟᱞᱤ ᱫᱚ ᱟᱹᱛᱩ ᱨᱤᱱ ᱵᱟᱨ ᱦᱚᱲ ᱛᱤᱨᱞᱟᱹ ᱟᱨ ᱯᱮ ᱦᱚᱲ ᱠᱚᱲᱟ ᱦᱚᱯᱚᱱ ᱦᱟᱺᱰᱤ ᱯᱟᱹᱣᱨᱟᱹ ᱠᱚ ᱵᱟᱹᱜᱤ ᱠᱮᱫ ᱠᱷᱟᱹᱛᱤᱨ ᱛᱮ ᱩᱛᱛᱚᱨᱤᱭᱚ, ᱵᱟᱦᱟ ᱛᱷᱩᱯᱱᱟᱹ ᱟᱨ ᱴᱨᱚᱯᱷᱤ ᱮᱢ ᱪᱟᱞ ᱠᱟᱛᱮ ᱥᱟᱨᱦᱟᱣ ᱠᱮᱫ ᱠᱚᱣᱟ ᱢᱮᱱᱛᱮ ᱜᱟᱶᱛᱟ ᱨᱤᱱ ᱡᱚᱲ ᱥᱩᱛᱨᱮᱛ ᱢᱟᱱᱚᱛᱟᱱ ᱨᱤᱢᱤᱞ ᱢᱟᱦᱟᱨᱤ ᱟᱨ ᱵᱤᱥᱥᱚᱡᱤᱛ ᱢᱟᱦᱟᱞᱤ ᱛᱟᱹᱠᱤᱱ ᱠᱷᱚᱱ ᱵᱟᱰᱟᱭ ᱟᱠᱟᱱᱟ᱾ ᱯᱟᱨᱚᱢᱮᱱ 31 ᱚᱠᱴᱳᱵᱚᱨ ᱠᱷᱚᱱ 2 ᱱᱚᱵᱷᱮᱢᱵᱚᱨ ᱫᱷᱟᱹᱵᱤᱡ ᱯᱚᱪᱷᱤᱢ ᱵᱟᱝᱞᱟ ᱥᱚᱨᱠᱟᱨ ᱛᱚᱛᱛᱷᱚ ᱟᱨ ᱥᱚᱝᱥᱠᱨᱤᱛᱤ ᱫᱚᱯᱛᱚᱨ, ᱯᱚᱪᱷᱤᱢ ᱵᱟᱝᱞᱟ ᱮᱠᱟᱰᱮᱢᱤ, ᱯᱩᱨᱩᱞᱤᱭᱟ ᱡᱮᱞᱟ ᱛᱚᱛᱛᱷᱚ ᱟᱨ ᱥᱚᱝᱥᱠᱨᱤᱛᱤ ᱫᱚᱯᱛᱚᱨᱟᱜ ᱠᱩᱨᱩᱢᱩᱴᱩ ᱛᱮ ᱟᱨ ᱱᱤᱥᱛᱟᱨᱤᱱᱤ ᱠᱚᱞᱮᱡᱟᱜ ᱜᱚᱲᱚ ᱛᱮ ᱱᱤᱥᱛᱟᱨᱤᱱᱤ ᱠᱚᱞᱮᱡᱽ ᱨᱮ ᱡᱚᱝᱜᱚᱞ ᱢᱚᱦᱚᱞ ᱥᱟᱦᱤᱛᱛᱚ ᱩᱛᱥᱚᱵᱽ ᱢᱮᱱᱫᱚ ᱥᱟᱶᱦᱮᱫ ᱯᱟᱨᱟᱵᱽ ᱟᱹᱰᱤ ᱨᱟᱹᱥᱠᱟᱹ ᱟᱨ ᱡᱟᱠ ᱡᱚᱢᱚᱠ ᱥᱟᱞᱟᱜ ᱦᱩᱭ ᱥᱟᱹᱛ ᱟᱠᱟᱱᱟ᱾ ᱥᱟᱶᱦᱮᱫ ᱯᱚᱨᱚᱵᱽ ᱨᱮ ᱚᱱᱚᱬᱦᱮ, ᱦᱩᱰᱤᱧ ᱠᱟᱹᱦᱱᱤ ᱯᱟᱲᱦᱟᱣ, ᱜᱟᱞᱢᱟᱨᱟᱣ ᱟᱠᱷᱲᱟ ᱮᱢᱟᱱ ᱥᱟᱯᱲᱟᱣ ᱞᱮᱱᱟ᱾ ᱥᱟᱯᱲᱟᱣ ᱟᱠᱷᱲᱟ ᱨᱮ ᱵᱟᱝᱞᱟ ᱮᱢᱟᱱ ᱯᱟᱹᱨᱥᱤ ᱥᱟᱶᱛᱮ ᱥᱟᱱᱛᱟᱲᱤ ᱯᱟᱹᱨᱥᱤ ᱥᱟᱶᱦᱮᱫ ᱨᱤᱱ ᱚᱱᱚᱞᱤᱭᱟᱹ, ᱚᱱᱚᱬᱦᱤᱭᱟᱹ ᱠᱚ ᱡᱷᱟᱲᱜᱨᱟᱢ, ᱯᱩᱨᱩᱞᱤᱭᱟᱹ, ᱵᱤᱨᱵᱷᱩᱢ ᱮᱢᱟᱱ ᱡᱤᱞᱟᱹ ᱠᱚᱨᱮ ᱠᱷᱚᱱ 60 ᱯᱮᱲᱟ ᱠᱚ ᱱᱮᱣᱛᱟ ᱞᱮᱫ ᱠᱚᱣᱟ᱾ ᱚᱱᱟ ᱥᱟᱶᱦᱮᱫ ᱯᱚᱨᱚᱵᱽ ᱨᱮ ᱯᱚᱛᱚᱵ ᱢᱮᱞᱟ ᱟᱨ ᱞᱟᱠᱪᱟᱨ ᱟᱠᱷᱲᱟ ᱦᱚᱸ ᱫᱤᱱᱟᱹᱢ ᱦᱤᱞᱚᱜ ᱜᱮ ᱥᱟᱯᱲᱟᱣ ᱞᱮᱱᱟ ᱢᱮᱱᱛᱮ ᱢᱟᱱᱚᱛᱟᱱ ᱢᱚᱞᱤᱱᱫᱚ ᱦᱟᱸᱥᱫᱟᱭ ᱵᱟᱰᱟᱭ ᱦᱚᱪᱚ ᱟᱠᱟᱫ ᱞᱮᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚ ᱟᱸᱡᱚᱢ ᱛᱟᱵᱚᱱ ᱯᱮ ᱠᱨᱚᱱᱤᱠ ᱟᱡᱟᱨ ᱠᱚᱨᱮ ᱦᱳᱢᱤᱭᱳᱯᱮᱛᱷᱤ ᱛᱤᱠᱤᱪᱷᱟ᱾ ᱱᱚᱣᱟ ᱥᱟᱛᱟᱢ ᱵᱟᱵᱚᱛ ᱛᱮ ᱚᱥᱤᱛ ᱵᱚᱨᱚᱱ ᱚᱫᱷᱤᱠᱟᱨᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱥᱩᱛᱚᱞᱟᱞ ᱥᱚᱨᱮᱱ᱾ ᱦᱳᱢᱤᱭᱳᱯᱮᱛᱷᱤ, ᱱᱤᱭᱟᱹ ᱧᱩᱛᱩᱢ ᱥᱟᱞᱟᱜ ᱟᱹᱰᱤ ᱟᱭᱢᱟ ᱦᱚᱲᱟᱜ ᱜᱮ ᱩᱯᱨᱩᱢ ᱢᱮᱱᱟᱜ ᱟᱠᱟᱫ ᱛᱟᱵᱚᱱᱟ᱾ ᱥᱚᱨᱠᱟᱨ ᱦᱚᱛᱮᱛᱮ ᱦᱮᱸ ᱥᱟᱹᱨᱤ ᱧᱟᱢ ᱛᱤᱠᱤᱪᱷᱟ ᱯᱟᱱᱛᱷᱟ ᱠᱟᱱᱟ᱾ ᱠᱨᱚᱱᱤᱠ ᱟᱡᱟᱨ ᱠᱚᱨᱮ ᱦᱳᱢᱤᱭᱳᱯᱮᱛᱷᱤ ᱛᱤᱠᱤᱪᱷᱟ ᱪᱮᱫ ᱞᱮᱠᱟᱱᱟᱜ ᱢᱮᱱᱟᱜᱼᱟ, ᱱᱤᱭᱟᱹ ᱥᱟᱛᱟᱢ ᱵᱟᱵᱚᱛ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱰᱟᱠᱛᱟᱨ ᱚᱥᱤᱛ ᱵᱚᱨᱚᱱ ᱚᱫᱷᱤᱠᱟᱨᱤ᱾ ᱢᱟᱱᱚᱛᱟᱱ ᱰᱟᱠᱛᱟᱨ ᱵᱟᱹᱵᱩ, ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱜᱩᱱ ᱢᱟᱱᱟᱣ ᱡᱚᱦᱟᱨ᱾ ᱡᱚᱦᱟᱨ᱾ ᱟᱢ ᱫᱚ ᱦᱳᱢᱤᱭᱳᱯᱮᱛᱷᱤ ᱰᱟᱠᱛᱟᱨ ᱠᱟᱱ ᱛᱟᱵᱚᱱᱟᱢ, ᱞᱮᱛᱟᱲ ᱜᱮ ᱦᱳᱢᱤᱭᱳᱯᱮᱛᱷᱤᱢ ᱪᱟᱨᱪᱟᱭᱮᱫ ᱟᱢ, ᱯᱨᱮᱠᱴᱤᱥᱮᱫ ᱟᱢ, ᱦᱚᱲᱮᱢ ᱛᱤᱠᱤᱪᱷᱟᱭᱮᱫ ᱠᱚ ᱛᱟᱵᱚᱱᱟ᱾ ᱟᱫᱚ ᱮᱛᱚᱦᱚᱵ ᱨᱮᱜᱮ ᱱᱤᱭᱟᱹ ᱦᱳᱢᱤᱭᱳᱯᱮᱛᱷᱤ ᱵᱟᱵᱚᱫ ᱱᱟᱥᱮᱱᱟᱜ ᱵᱟᱰᱟᱭ ᱡᱚᱝ ᱠᱟᱛᱷᱟ ᱠᱚ ᱞᱟᱹᱭ ᱛᱟᱵᱚᱱ ᱢᱮ᱾ ᱫᱷᱟᱹᱨᱛᱤ ᱯᱩᱨᱤ ᱨᱮ ᱟᱹᱰᱤ ᱞᱮᱠᱟᱱ ᱪᱤᱠᱤᱛᱥᱟ, ᱟᱹᱰᱤ ᱞᱮᱠᱟᱱ ᱨᱳᱜᱽ ᱟᱹᱰᱤ ᱫᱤᱱ ᱠᱷᱚᱱᱟᱜ ᱢᱮᱱᱟᱜ ᱜᱮᱭᱟ᱾ ᱚᱱᱟ ᱢᱩᱫᱽᱨᱮ ᱦᱳᱢᱤᱭᱳᱯᱮᱛᱷᱤ ᱫᱚ ᱟᱫᱷᱩᱱᱤᱠ ᱢᱚᱰᱟᱨᱱ ᱥᱟᱭᱮᱱᱴᱤᱯᱷᱤᱠ ᱯᱨᱚᱥᱮᱥ, ᱱᱚᱣᱟ ᱫᱚ ᱰᱟᱠᱛᱟᱨ ᱠᱚ ᱟᱛᱮ ᱱᱚᱣᱟ ᱫᱚ ᱥᱤᱨᱡᱚᱱ ᱟᱠᱟᱱᱟ᱾ ᱰᱚᱠᱴᱚᱨ ᱥᱮᱢᱩᱭᱮᱞ ᱦᱮᱱᱤᱢᱮᱱ, ᱩᱱᱤ ᱯᱚᱨᱮᱛᱮ ᱵᱳᱨᱤᱠ ᱟᱨ ᱞᱤᱯᱤ ᱮᱢᱟᱱ ᱯᱷᱚᱨᱮᱱ ᱥᱟᱭᱮᱱᱴᱤᱥᱴ, ᱵᱤᱜᱽᱜᱟᱱᱤ, ᱰᱟᱠᱛᱟᱨ ᱠᱚ ᱱᱚᱣᱟ ᱠᱚ ᱟᱵᱤᱥᱠᱟᱨ ᱟᱠᱟᱫᱟ᱾ ᱱᱚᱣᱟ ᱫᱚ ᱟᱹᱰᱤ ᱥᱟᱭᱮᱱᱴᱤᱯᱷᱤᱠ ᱪᱤᱠᱤᱛᱥᱟ ᱨᱮᱱᱟᱜ ᱯᱚᱫᱽᱫᱷᱚᱛᱤ ᱠᱟᱱᱟ᱾ ᱟᱨ ᱦᱳᱢᱤᱭᱳᱯᱮᱛᱷᱤ ᱯᱨᱤᱱᱥᱤᱯᱮᱞ ᱫᱚ ᱦᱩᱭ ᱠᱟᱱᱟ ᱪᱮᱫ, ᱡᱮ ᱟᱢᱟᱜ ᱨᱳᱜᱽ ᱨᱮᱱᱟᱜ ᱫᱚ ᱵᱟᱵᱚᱱ ᱪᱤᱠᱤᱛᱥᱟᱭᱟ, ᱨᱩᱜᱤ ᱧᱮᱞ ᱠᱟᱛᱮ ᱩᱱᱤᱭᱟᱜ ᱚᱠᱟ ᱚᱠᱟ ᱨᱳᱜᱽ ᱨᱮᱱᱟᱜ ᱞᱚᱠᱠᱷᱚᱱ ᱫᱚ ᱟᱡᱟᱜ ᱦᱚᱲᱢᱚ ᱨᱮ ᱦᱮᱱᱟᱜᱼᱟ, ᱵᱚᱦᱚᱜ ᱠᱷᱚᱱ ᱡᱟᱸᱜᱟ ᱵᱷᱟᱜᱮ ᱞᱮᱠᱟ ᱧᱮᱞ ᱠᱟᱛᱮ, ᱠᱩᱞᱤ ᱵᱟᱲᱟᱭ ᱠᱟᱛᱮ, ᱚᱱᱟ ᱠᱚ ᱨᱳᱜᱽ ᱨᱮᱱᱟᱜ ᱨᱩᱴ ᱫᱤᱥᱟᱹ ᱠᱟᱛᱮ ᱢᱤᱫᱴᱟᱝ ᱵᱟᱨᱭᱟ ᱨᱟᱱ ᱮᱢ ᱠᱟᱛᱮ ᱨᱳᱜᱽ ᱫᱚ ᱵᱮᱥ ᱨᱮᱱᱟᱜ ᱵᱚᱱ ᱪᱮᱥᱴᱟᱭᱟ᱾ ᱱᱚᱣᱟ ᱜᱮ ᱫᱚ ᱦᱩᱭᱩᱜ ᱠᱟᱱᱟ ᱦᱳᱢᱤᱭᱳᱯᱮᱛᱷᱤ᱾ ᱦᱳᱢᱤᱭᱳᱯᱮᱛᱷᱤ ᱢᱮᱱᱛᱮ ᱫᱚ ᱵᱤᱥᱮ ᱵᱤᱥᱮ ᱵᱤᱥᱚᱠᱠᱷᱚᱭ ᱢᱤᱫᱴᱟᱝ ᱠᱟᱛᱷᱟ ᱦᱮᱱᱟᱜᱼᱟ, ᱢᱟᱱᱮ ᱚᱠᱟᱴᱟᱜ ᱨᱳᱜᱽ ᱞᱚᱠᱠᱷᱚᱱ ᱟᱡᱟᱜ ᱧᱟᱢᱚᱜᱼᱟ, ᱚᱱᱟ ᱨᱳᱜᱽ ᱨᱮᱱᱟᱜ ᱮᱱᱴᱤᱰᱳᱴ ᱮᱢ ᱠᱟᱛᱮ ᱪᱤᱠᱤᱛᱥᱟ᱾ ᱱᱚᱣᱟ ᱜᱮᱠᱚ ᱢᱮᱛᱟᱜ ᱠᱟᱱᱟ ᱦᱳᱢᱤᱭᱳᱯᱮᱛᱷᱤ᱾ ᱥᱤᱢᱤᱞᱤ ᱥᱤᱢᱤᱞᱤ ᱵᱟ ᱥᱤᱢᱤᱞᱤ, ᱢᱟᱱᱮ ᱟᱡᱟᱜ ᱦᱚᱲᱢᱚ ᱨᱮ ᱚᱠᱟ ᱞᱮᱠᱟ ᱨᱳᱜᱽ, ᱚᱱᱟ ᱨᱟᱱ ᱡᱚᱢ ᱞᱮᱠᱷᱟᱱ ᱚᱱᱠᱟᱱ ᱨᱳᱜᱽ ᱫᱚ ᱧᱮᱞᱚᱜ, ᱚᱱᱟ ᱮᱱᱴᱤᱰᱳᱴ ᱮᱢ ᱠᱟᱛᱮ ᱜᱮ ᱚᱱᱟ ᱨᱳᱜᱽ ᱫᱚ ᱵᱮᱥ ᱨᱮᱱᱟᱜ ᱵᱚᱱ ᱪᱮᱥᱴᱟᱭᱟ᱾ ᱱᱚᱣᱟ ᱜᱮ ᱦᱩᱭᱩᱜ ᱠᱟᱱᱟ ᱦᱳᱢᱤᱭᱳᱯᱮᱛᱷᱤ᱾ ᱥᱤᱢᱤᱞᱤᱭᱟᱨ ᱥᱤᱢᱴᱚᱢᱥ ᱚᱠᱟ ᱨᱟᱱ ᱮᱢ ᱞᱮᱠᱷᱟᱱ ᱩᱰᱩᱠᱚᱜᱼᱟ, ᱚᱱᱟ ᱮᱢ ᱠᱟᱛᱮ ᱜᱮ ᱱᱚᱣᱟ ᱫᱚᱵᱚᱱ ᱵᱮᱥ ᱦᱚᱪᱚᱭᱟ᱾ ᱰᱚᱠᱴᱚᱨ ᱥᱮᱢᱩᱭᱮᱞ ᱦᱮᱱᱤᱢᱮᱱᱟᱜ ᱱᱚᱣᱟ ᱡᱟᱦᱟᱸ ᱯᱮᱛᱷᱤ, ᱱᱚᱣᱟ ᱯᱟᱱᱛᱷᱟ ᱡᱟᱦᱟᱸ, ᱱᱤᱭᱟᱹ ᱛᱤᱠᱤᱪᱷᱟ ᱯᱟᱱᱛᱷᱟ ᱫᱚ ᱛᱤᱱᱟᱹᱜ ᱥᱟᱞ ᱠᱚᱛᱮ ᱮᱦᱚᱵ ᱞᱮᱱᱟ? 200 ᱥᱟᱞ, ᱢᱚᱴᱟᱢᱩᱴᱤ ᱞᱟᱹᱭ ᱜᱟᱱᱚᱜᱼᱟ, 200 ᱥᱟᱞ ᱵᱷᱤᱛᱨᱤ ᱨᱮᱱᱟᱜ ᱡᱤᱱᱤᱥ ᱠᱟᱱᱟ ᱱᱚᱣᱟ ᱫᱚ᱾ ᱮᱛᱚᱦᱚᱵ ᱟᱠᱟᱫᱟᱭ᱾ ᱱᱚᱣᱟ ᱫᱚ ᱢᱤᱫᱴᱟᱝ ᱨᱟᱱ ᱨᱮ ᱢᱮᱰᱤᱥᱤᱱ ᱯᱟᱨᱴᱤᱠᱮᱞ ᱚᱠᱟᱴᱟᱜ ᱵᱚᱱ ᱢᱮᱛᱟᱜ ᱠᱟᱱᱟ ᱮᱱᱴᱤᱰᱳᱴ, ᱡᱮᱢᱚᱱ ᱯᱮᱨᱟᱥᱤᱴᱟᱢᱚᱞ, ᱡᱮᱢᱚᱱ ᱮᱱᱴᱤᱵᱟᱭᱳᱴᱤᱠ, ᱱᱚᱣᱟ ᱫᱚ ᱰᱟᱭᱨᱮᱠᱴ ᱠᱮᱢᱤᱠᱮᱞ ᱦᱚᱲᱢᱚ ᱨᱮ ᱵᱚᱞᱚᱱ ᱠᱟᱱᱟ᱾ ᱟᱨ ᱱᱚᱣᱟ ᱫᱚ ᱦᱳᱢᱤᱭᱳᱯᱮᱛᱷᱤ ᱨᱟᱱ ᱨᱮᱫᱚ ᱨᱟᱱ ᱯᱟᱨᱴᱤᱠᱮᱞ ᱫᱚ ᱦᱳᱢᱤᱭᱳᱯᱮᱛᱷᱤ ᱨᱟᱱ ᱨᱮᱫᱚ ᱮᱠᱟᱞ ᱜᱮ ᱵᱟᱝ ᱛᱟᱦᱮᱱᱟ, ᱠᱤᱱᱛᱩ ᱚᱱᱟ ᱢᱚᱞᱤᱠᱩᱞᱟᱨ ᱮᱴᱚᱢ ᱟᱛᱮ ᱠᱟᱹᱢᱤᱭᱟᱭ᱾ ᱚᱱᱟᱨᱮ ᱥᱟᱭᱤᱰ ᱤᱯᱷᱮᱠᱴ ᱫᱚ ᱪᱮᱫ ᱦᱚᱸ ᱵᱟᱝ ᱦᱩᱭᱩᱜᱼᱟ, ᱠᱤᱱᱛᱩ ᱡᱚᱛᱷᱟᱛ ᱥᱟᱺᱦᱤᱡ ᱨᱟᱱ ᱵᱟᱝ ᱮᱢ ᱞᱮᱠᱷᱟᱱ ᱮᱴᱟᱜ ᱨᱳᱜᱽ ᱦᱚᱭᱛᱳ ᱵᱟᱲᱦᱟᱣ ᱫᱟᱲᱮᱭᱟᱜᱼᱟ᱾ ᱟᱢ ᱫᱚ ᱮᱴᱟᱜ ᱨᱟᱱᱮᱢ ᱮᱢ ᱜᱚᱫ ᱠᱟᱫᱟ, ᱡᱚᱛᱷᱟᱛ ᱯᱟᱣᱟᱨ ᱨᱮᱱᱟᱜ ᱵᱟᱢ ᱮᱢ ᱞᱮᱭᱟ, ᱚᱱᱟᱛᱮ ᱡᱟᱛᱮ ᱵᱮᱥᱤ ᱟᱞᱚ ᱠᱷᱚᱛᱤ ᱢᱟ, ᱚᱱᱟ ᱪᱤᱱᱛᱟᱹ ᱠᱟᱛᱮ ᱱᱚᱝᱠᱟᱱ ᱰᱟᱠᱛᱟᱨ ᱠᱚᱫᱚ ᱱᱚᱣᱟ ᱡᱤᱱᱤᱥ ᱫᱚ ᱟᱵᱤᱥᱠᱟᱨ ᱠᱟᱫᱟ, ᱮᱵᱚᱝ ᱚᱱᱟ ᱫᱚ ᱡᱟᱛᱮ ᱦᱚᱲᱢᱚ ᱨᱮ ᱵᱟᱹᱲᱤᱡ ᱠᱷᱚᱛᱤ ᱟᱞᱚᱜ ᱢᱟ, ᱮᱱᱴᱤᱵᱟᱭᱳᱴᱤᱠ ᱮᱱᱴᱤᱰᱳᱴ ᱦᱚᱲᱢᱚ ᱨᱮ ᱵᱮᱥᱤ ᱟᱞᱚ ᱵᱚᱞᱚᱱ ᱢᱟᱭ, ᱢᱮᱰᱤᱥᱤᱱᱟᱞ ᱯᱟᱨᱴᱤᱠᱮᱞ ᱦᱚᱲᱢᱚ ᱨᱮ ᱟᱞᱚ ᱵᱚᱞᱚᱱ ᱢᱟᱭ, ᱚᱱᱟ ᱠᱚ ᱟᱛᱮ ᱜᱮ ᱦᱳᱢᱤᱭᱳᱯᱮᱛᱷᱤ ᱪᱤᱠᱤᱛᱥᱟ ᱨᱮᱱᱟᱜ ᱩᱫᱽᱵᱷᱚᱵ ᱦᱩᱭ ᱟᱠᱟᱱᱟ᱾ ᱰᱟᱠᱛᱟᱨᱤ ᱟᱹᱲᱟᱹ ᱞᱮᱠᱟᱛᱮ ᱡᱟᱦᱟᱸ ᱵᱚᱱ ᱞᱟᱹᱭᱮᱫ ᱫᱚ ᱠᱨᱚᱱᱤᱠ ᱰᱤᱡᱤᱡᱽ, ᱟᱨ ᱵᱟᱝ ᱠᱨᱚᱱᱤᱠ ᱟᱡᱟᱨ, ᱟᱨ ᱵᱟᱝᱠᱷᱟᱱ ᱡᱚᱴᱤᱞ ᱟᱡᱟᱨ, ᱱᱚᱜᱼᱚ ᱱᱚᱝᱠᱟᱱᱟᱜ ᱠᱨᱚᱱᱤᱠ ᱟᱡᱟᱨ ᱢᱮᱱᱛᱮ ᱫᱚ ᱚᱠᱟ ᱠᱚᱵᱚᱱ ᱵᱩᱡᱟ? ᱵᱚᱭᱚᱥ ᱦᱤᱥᱟᱹᱵ ᱛᱮ ᱵᱚᱱ ᱞᱟᱹᱭ, ᱡᱮᱢᱚᱱ ᱜᱤᱫᱽᱨᱟᱹ ᱠᱚᱣᱟᱜ ᱦᱟᱨᱟ ᱛᱚᱨᱟ ᱩᱢᱮᱨ ᱨᱮᱱᱟᱜ, ᱛᱟᱞᱟ ᱵᱚᱭᱚᱥ ᱨᱮᱱᱟᱜ, ᱦᱟᱲᱟᱢ ᱵᱚᱭᱚᱥ ᱨᱮᱱᱟᱜ, ᱱᱚᱝᱠᱟ ᱵᱚᱭᱚᱥ ᱩᱢᱮᱨ ᱦᱤᱥᱟᱹᱵ ᱠᱟᱛᱮ ᱵᱚᱱ ᱞᱟᱹᱭᱟ᱾ ᱢᱤᱫᱴᱟᱝ ᱜᱤᱫᱽᱨᱟᱹ ᱞᱟᱡ ᱨᱮᱱᱟᱜ ᱨᱳᱜᱽ ᱛᱮ ᱵᱷᱚᱜᱟᱜ ᱠᱟᱱᱟ, ᱠᱨᱤᱢᱤ ᱨᱮᱱᱟᱜ ᱨᱳᱜᱽ ᱛᱮ ᱵᱷᱚᱜᱟᱜ ᱠᱟᱱᱟ, ᱚᱱᱟ ᱥᱳᱨᱟ, ᱥᱟᱭᱠᱳᱥᱤᱥ ᱮᱱᱰ ᱥᱤᱯᱷᱤᱞᱤᱴᱤᱠ, ᱱᱚᱣᱟ ᱫᱚ ᱥᱤᱢᱴᱚᱢᱥ ᱠᱟᱱᱟ᱾ ᱥᱳᱨᱟ ᱥᱤᱢᱴᱚᱢᱥ ᱨᱮᱫᱚ ᱡᱮᱢᱚᱱ ᱜᱤᱫᱽᱨᱟᱹ ᱫᱚᱢᱮ ᱩᱫᱽᱜᱟᱹᱨᱚᱜ ᱠᱟᱱᱟ, ᱦᱮᱸ, ᱵᱟᱝ ᱩᱫᱽᱜᱟᱹᱨ ᱠᱟᱱᱟ, ᱫᱚᱢᱮ ᱫᱟᱜ ᱥᱮᱱ ᱮᱭᱟ, ᱯᱟᱛᱞᱟ ᱜᱮ ᱫᱟᱜ ᱥᱮᱱ ᱮᱭᱟ, ᱠᱤ ᱫᱟᱜ ᱥᱮᱱ ᱵᱟᱝ ᱦᱩᱭᱩᱜ ᱠᱟᱱᱟ, ᱞᱟᱡ ᱨᱮᱱᱟᱜ ᱡᱚᱢ ᱫᱚ ᱴᱷᱤᱠ ᱢᱚᱛᱚ ᱵᱟᱭ ᱡᱚᱢᱮᱭᱟ, ᱩᱞᱟᱹᱭᱮᱭᱟ, ᱠᱷᱳᱜ ᱠᱚ ᱦᱩᱭᱩᱜ ᱠᱟᱱᱟ, ᱦᱮᱸ, ᱢᱟᱫᱟ ᱠᱚ ᱦᱩᱭᱩᱜ ᱠᱟᱱᱟ, ᱡᱚᱠᱷᱚᱱ ᱛᱚᱠᱷᱚᱱ ᱨᱩᱣᱟᱹᱜ ᱠᱟᱱᱟ, ᱟᱨ ᱨᱟᱱ ᱮᱢ ᱞᱮᱠᱷᱟᱱ ᱨᱩᱣᱟᱹ ᱫᱚ ᱠᱟᱴᱟᱣ ᱜᱚᱫᱚᱜ ᱠᱟᱱᱟ ᱟᱨ ᱠᱷᱳᱜ ᱜᱮᱭᱟ᱾ ᱱᱚᱣᱟ ᱡᱤᱱᱤᱥ ᱛᱮᱫᱚ ᱟᱹᱰᱤ ᱫᱤᱱ ᱠᱷᱚᱱ ᱵᱷᱚᱜᱟᱣ ᱞᱮᱠᱷᱟᱱ ᱟᱹᱰᱤ ᱞᱮᱠᱟᱱ ᱨᱳᱜᱽ ᱛᱮ, ᱚᱱᱟ ᱫᱚᱵᱚᱱ ᱞᱟᱹᱭᱟ ᱠᱨᱚᱱᱤᱠ ᱟᱡᱟᱨ ᱥᱮ ᱢᱟᱨᱮ ᱰᱤᱡᱤᱡᱽ᱾ ᱢᱟᱨᱮ ᱰᱤᱡᱤᱡᱽ ᱫᱚ ᱢᱟᱱᱮ ᱢᱟᱨᱮ ᱦᱚᱲᱢᱚ ᱨᱮ ᱦᱟᱨᱛᱟ ᱨᱮ ᱱᱟᱱᱟ ᱨᱚᱠᱚᱢ ᱵᱟᱵᱟᱛ, ᱦᱟᱸᱰᱮ ᱱᱟᱰᱮ ᱱᱟᱱᱟ ᱨᱚᱠᱚᱢ ᱤᱨᱟᱯᱥᱟᱱ, ᱚᱠᱟ ᱠᱚ ᱩᱰᱩᱠᱚᱜ ᱠᱟᱱᱟ, ᱰᱩᱢᱩᱨ ᱞᱮᱠᱟ ᱚᱠᱟ ᱠᱚ ᱢᱮᱛᱟᱜᱼᱟ, ᱞᱚᱣᱟ ᱞᱮᱠᱟ ᱦᱚᱲᱢᱚ ᱨᱮ ᱩᱰᱩᱠᱚᱜ ᱠᱟᱱᱟ ᱦᱟᱸᱰᱮ ᱱᱟᱰᱮ᱾ ᱦᱮᱸ, ᱡᱟᱦᱟᱱᱟᱜ ᱤᱨᱟᱯᱥᱟᱱ ᱦᱩᱭᱩᱜ ᱠᱟᱱᱟ, ᱢᱤᱫᱴᱟᱝ ᱡᱟᱭᱜᱟ ᱨᱮ ᱤᱨᱟᱯᱥᱟᱱ ᱦᱩᱭᱩᱜ ᱠᱟᱱᱟ, ᱚᱱᱟ ᱫᱚ ᱢᱚᱞᱚᱢ ᱠᱚ ᱚᱡᱚᱜᱟᱜ ᱠᱷᱟᱱ ᱵᱮᱥᱚᱜ ᱠᱟᱱᱟ, ᱟᱫᱚ ᱟᱨᱦᱚᱸ ᱦᱟᱸᱰᱮ ᱱᱟᱰᱮ ᱩᱰᱩᱠᱚᱜ ᱠᱟᱱᱟ᱾ ᱱᱚᱣᱟ ᱠᱚ ᱡᱤᱱᱤᱥ ᱫᱚ ᱢᱟᱨᱮ ᱨᱳᱜᱽ ᱨᱮᱱᱟᱜ ᱞᱚᱠᱠᱷᱚᱱ᱾ ᱡᱮᱢᱚᱱ ᱦᱟᱲᱟᱢ ᱵᱚᱭᱮᱥ ᱨᱮ ᱜᱚᱱᱴᱷᱮ ᱠᱚ ᱦᱟᱹᱥᱩᱣᱟ, ᱦᱟᱹᱥᱩ ᱫᱚ ᱢᱤᱫ ᱴᱷᱮᱱ ᱵᱟᱝ ᱛᱟᱦᱮᱱᱟ᱾ ᱜᱚᱱᱴᱷᱮ ᱦᱟᱹᱥᱩ ᱨᱮᱱᱟᱜ ᱨᱟᱱᱮ ᱡᱚᱢ ᱠᱮᱭᱟᱭ, ᱦᱟᱱᱮ ᱞᱟᱡ ᱦᱟᱹᱥᱩ ᱮᱦᱚᱵ ᱜᱚᱫ ᱠᱟᱫᱟ᱾ ᱦᱮᱸ, ᱞᱟᱡ ᱦᱟᱹᱥᱩ ᱨᱮᱱᱟᱜ ᱨᱟᱱᱮ ᱡᱚᱢ ᱜᱚᱫ ᱠᱟᱫᱟᱭ, ᱵᱚᱦᱚᱜ ᱦᱟᱹᱥᱩ ᱮᱦᱚᱵ ᱜᱚᱫ ᱠᱟᱫᱟᱭ᱾ ᱱᱚᱝᱠᱟ ᱱᱚᱝᱠᱟ ᱢᱤᱫᱴᱟᱝ ᱨᱳᱜᱽ ᱫᱚ, ᱢᱟᱱᱮ, ᱨᱩᱴ ᱵᱟᱝ ᱥᱟᱵ ᱞᱮᱠᱷᱟᱱ ᱜᱮ ᱚᱱᱠᱟ ᱨᱳᱜᱽ ᱫᱚ ᱟᱹᱰᱤ ᱫᱤᱱ ᱠᱷᱚᱱ ᱵᱷᱚᱜᱟ, ᱚᱱᱟ ᱫᱚ ᱠᱨᱚᱱᱤᱠ ᱨᱳᱜᱽ᱾ ᱟᱫᱚ ᱨᱳᱜᱽ ᱦᱤᱥᱟᱹᱵ ᱛᱮ, ᱨᱳᱜᱽ ᱨᱮᱱᱟᱜ ᱧᱩᱛᱩᱢ ᱦᱤᱥᱟᱹᱵ ᱛᱮ ᱡᱩᱫᱤ ᱠᱤᱪᱷᱩ ᱠᱨᱚᱱᱤᱠ ᱟᱡᱟᱨ ᱨᱮᱱᱟᱜ ᱧᱩᱛᱩᱢ ᱠᱚᱢ ᱞᱟᱹᱭ ᱛᱟᱵᱚᱱᱟ᱾ ᱟᱵᱚ ᱦᱳᱢᱤᱭᱳᱯᱮᱛᱷᱤ ᱨᱮᱫᱚ ᱨᱳᱜᱽ ᱨᱮᱱᱟᱜ ᱵᱟᱵᱚ ᱪᱤᱠᱤᱛᱥᱟᱭᱟ, ᱨᱩᱜᱤ ᱨᱮᱱᱟᱜ ᱵᱚ ᱪᱤᱠᱤᱛᱥᱟᱭᱟ᱾ ᱮᱱᱛᱮ ᱨᱮᱦᱚᱸ ᱱᱮ ᱦᱚᱲ ᱠᱚ ᱵᱩᱡᱽ ᱡᱚᱝ ᱞᱟᱹᱜᱤᱫ ᱛᱮ, ᱵᱩᱡᱽ ᱡᱚᱝ ᱛᱮᱠᱚ ᱟᱞᱜᱟᱜ ᱢᱟ, ᱡᱟᱦᱟᱸ ᱨᱳᱜᱽ ᱨᱮᱱᱟᱜ ᱧᱩᱛᱩᱢ ᱟᱸᱡᱚᱢ ᱞᱮᱠᱷᱟᱱ ᱟᱞᱜᱟ ᱛᱮᱠᱚ ᱴᱷᱤᱠᱟᱹᱭᱟ, ᱚᱱᱠᱟᱱᱟᱜ ᱨᱳᱜᱽ ᱨᱮᱱᱟᱜ ᱧᱩᱛᱩᱢ ᱡᱩᱫᱤᱢ ᱞᱟᱹᱭ ᱛᱟᱵᱚᱱᱟ, ᱡᱟᱦᱟᱸ ᱠᱚᱫᱚ ᱠᱨᱚᱱᱤᱠ ᱟᱡᱟᱨ ᱢᱮᱱᱛᱮ ᱵᱚᱱ ᱵᱩᱡᱮᱫᱼᱟ᱾ ᱟᱪᱪᱷᱟ, ᱡᱮᱢᱚᱱ ᱜᱤᱫᱽᱨᱟᱹ ᱠᱚᱣᱟᱜ, ᱤᱧ ᱫᱚ ᱚᱱᱟ ᱩᱢᱮᱨ ᱦᱤᱥᱟᱹᱵ ᱛᱮᱧ ᱞᱟᱹᱭᱟ, ᱜᱤᱫᱽᱨᱟᱹ ᱠᱚᱣᱟᱜ ᱠᱨᱚᱱᱤᱠ ᱟᱡᱟᱨ ᱚᱠᱟ ᱫᱚ, ᱜᱤᱫᱽᱨᱟᱹ ᱠᱚ, ᱵᱟᱞᱮ ᱜᱤᱫᱽᱨᱟᱹ ᱠᱚ, ᱚᱠᱚᱭ ᱵᱟᱭ ᱡᱚᱢ ᱞᱟᱹᱜᱤᱫᱚᱜᱼᱟ, ᱦᱟᱱᱟ ᱱᱚᱣᱟᱭ ᱡᱚᱢᱟᱭ, ᱡᱟᱜᱮ ᱚᱱᱟ ᱚᱡᱽᱨᱟ ᱡᱤᱱᱤᱥ ᱠᱚ ᱢᱚᱪᱟᱨᱮ ᱮᱢ ᱜᱚᱫᱟᱭ, ᱠᱤᱱᱛᱩ ᱡᱚᱢᱟᱜ ᱡᱤᱱᱤᱥ ᱫᱚ ᱵᱟᱭ ᱡᱚᱢ ᱞᱟᱹᱜᱤᱫᱚᱜᱼᱟ, ᱫᱟᱠᱟ ᱩᱛᱩ ᱵᱟᱭ ᱡᱚᱢ ᱞᱟᱹᱜᱤᱫᱚᱜᱼᱟ, ᱫᱟᱜ ᱥᱮᱱ ᱵᱟᱝ ᱯᱷᱟᱨᱪᱟ ᱜᱮ ᱵᱟᱝ ᱦᱩᱭᱩᱜ ᱠᱟᱱᱟ, ᱚᱠᱟ ᱦᱤᱞᱳᱜ ᱫᱟᱜ ᱥᱮᱱᱮ ᱫᱚᱢᱮ ᱯᱟᱛᱞᱟ ᱜᱮ ᱫᱟᱜ ᱥᱮᱱᱮ, ᱚᱠᱟ ᱦᱤᱞᱳᱜ ᱵᱟᱨᱥᱤᱧ ᱯᱮ ᱢᱟᱦᱟ ᱫᱟᱜ ᱥᱮᱱ ᱵᱟᱝ ᱦᱩᱭᱩᱜ ᱠᱟᱱᱟ᱾ ᱱᱚᱜᱼᱚᱭ ᱡᱮ ᱢᱤᱫᱴᱟᱝ ᱜᱤᱫᱽᱨᱟᱹ ᱦᱮᱡ ᱮᱱᱟᱭ, ᱫᱚᱢᱮ ᱢᱟᱫᱟᱜ ᱠᱟᱱᱟᱭ, ᱟᱨᱦᱚᱸ ᱢᱟᱫᱟ ᱵᱮᱥ ᱞᱮᱠᱷᱟᱱ ᱟᱨᱦᱚᱸ ᱫᱟᱜ ᱥᱮᱱ ᱵᱚᱱᱫᱚᱜ ᱠᱟᱱᱟ᱾ ᱢᱟᱱᱮ ᱫᱟᱜ ᱥᱮᱱ ᱥᱟᱞᱟᱜ ᱢᱟᱫᱟ ᱦᱚᱸ ᱢᱟᱱᱮ ᱢᱤᱫᱴᱟᱝ ᱡᱚᱲ ᱦᱮᱱᱟᱜᱼᱟ᱾ ᱱᱤᱝᱠᱟᱹ ᱱᱤᱝᱠᱟᱹ ᱜᱤᱫᱽᱨᱟᱹ ᱵᱚᱭᱮᱥ ᱨᱮ, ᱡᱮᱢᱚᱱ ᱢᱤᱫᱴᱟᱝ 13-14 ᱵᱚᱪᱷᱚᱨ ᱩᱢᱮᱨ ᱨᱮᱱᱟᱜ ᱜᱤᱫᱽᱨᱟᱹ, ᱩᱱᱤ ᱫᱚ ᱥᱟᱭᱠᱳᱥᱤᱥ ᱥᱤᱥᱴᱮᱢ ᱛᱟᱭ, ᱩᱱᱤ ᱧᱮᱞᱚᱜ ᱠᱟᱱᱟ ᱠᱩᱲᱤ ᱜᱤᱫᱽᱨᱟᱹ ᱯᱩᱸᱰ ᱥᱨᱟᱵ ᱪᱟᱞᱟᱜ ᱠᱟᱱ ᱛᱟᱭᱟ᱾ ᱦᱮᱸ, ᱠᱚᱲᱟ ᱜᱤᱫᱽᱨᱟᱹ ᱚᱱᱮ ᱵᱤᱪᱷᱱᱟᱹ ᱠᱚᱨᱮ ᱤᱭᱟᱹᱜ ᱠᱟᱱᱟ, ᱦᱮᱸ, ᱱᱟᱭᱤᱴ ᱯᱚᱞᱥ ᱚᱠᱟ ᱠᱚ ᱢᱮᱛᱟᱜ ᱠᱟᱱᱟ, ᱦᱮᱸ, ᱥᱤᱢᱮᱱ ᱩᱰᱩᱠᱚᱜ ᱠᱟᱱ ᱛᱟᱭᱟ᱾ ᱱᱚᱣᱟ ᱠᱚ ᱡᱤᱱᱤᱥ ᱫᱚ ᱥᱟᱭᱠᱳᱥᱤᱥ ᱠᱟᱱᱟ, ᱥᱤᱢᱴᱚᱢᱥ ᱠᱟᱱᱟ᱾ ᱱᱚᱣᱟ ᱠᱚ ᱠᱨᱚᱱᱤᱠ ᱢᱟᱨᱮ ᱰᱤᱡᱤᱡᱽ ᱠᱟᱱᱟ᱾ ᱜᱤᱫᱽᱨᱟᱹ ᱠᱚ ᱵᱟᱠᱚ ᱞᱟᱹᱭ ᱞᱟᱹᱜᱤᱫᱚᱜᱼᱟ, ᱞᱟᱡᱟᱜ ᱟᱠᱚ, ᱮᱢᱟᱱ ᱟᱠᱚ᱾ ᱟᱨ ᱜᱤᱫᱽᱨᱟᱹ ᱠᱚᱣᱟᱜ ᱥᱚᱵᱪᱮ ᱢᱟᱨᱟᱝ ᱤᱭᱟᱹ ᱦᱩᱭᱩᱜ ᱠᱟᱱᱟ ᱢᱟᱨᱮ ᱫᱚ ᱪᱮᱫ? ᱠᱨᱤᱢᱤ ᱜᱷᱚᱴᱤᱛᱚ ᱨᱳᱜᱽ, ᱢᱟᱱᱮ ᱠᱨᱤᱢᱤ ᱦᱚᱲᱢᱚ ᱨᱮ ᱯᱟᱴᱣᱟ ᱠᱚ ᱛᱟᱦᱮᱱᱟ᱾ ᱦᱮᱸ, ᱚᱱᱟ ᱦᱚᱛᱮ ᱛᱮᱜᱮ ᱦᱟᱱᱟ ᱱᱚᱣᱟ ᱵᱚᱦᱚᱜ ᱦᱟᱹᱥᱩ, ᱟᱹᱰᱤ ᱠᱷᱤᱴᱠᱷᱤᱴᱟᱹ ᱦᱟᱱᱟ ᱱᱚᱣᱟ ᱪᱟᱯᱟᱫᱟᱭ, ᱫᱚᱢᱮ ᱨᱟᱜᱟᱭ, ᱟᱨ ᱧᱤᱫᱟᱹ ᱵᱟᱭ ᱡᱟᱹᱯᱤᱫᱟᱭ, ᱰᱟᱴᱟ ᱜᱮᱨ ᱛᱟᱭᱟ, ᱵᱤᱪᱷᱱᱟᱹ ᱠᱚᱨᱮ ᱡᱚᱨᱮᱭᱟᱭ, ᱮᱢᱟᱱᱟᱭ᱾ ᱱᱚᱣᱟ ᱠᱚ ᱢᱟᱨᱮ ᱨᱳᱜᱽ ᱫᱚ ᱦᱟᱱᱟ 14-15 ᱥᱮᱨᱢᱟ ᱫᱷᱟᱹᱨᱤᱡ ᱵᱤᱪᱷᱱᱟᱹ ᱨᱮᱜᱮ ᱫᱟᱜ ᱮᱭᱟᱭ, ᱡᱚᱨᱮᱭᱟᱭ᱾ ᱱᱚᱣᱟ ᱠᱚ ᱡᱤᱱᱤᱥ ᱫᱚ ᱟᱹᱰᱤ ᱢᱟᱨᱮ᱾ ᱡᱮᱢᱚᱱ ᱦᱚᱲᱢᱚ ᱨᱮ ᱱᱟᱱᱟ ᱡᱟᱭᱜᱟ ᱨᱮ ᱤᱨᱟᱯᱥᱟᱱ, ᱦᱮᱸ, ᱪᱩᱞᱠᱟᱱᱤ ᱚᱠᱟ ᱵᱚᱱ ᱢᱮᱛᱟᱜ ᱠᱟᱱᱟ, ᱫᱟᱫ, ᱦᱟᱡᱟ, ᱮᱠᱡᱤᱢᱟ, ᱜᱚᱱᱴᱷᱮ ᱠᱟᱹᱴᱩᱵ ᱠᱚ ᱛᱟᱞᱟᱨᱮ ᱵᱟᱵᱟᱫ, ᱱᱚᱣᱟ ᱠᱚ ᱡᱤᱱᱤᱥ ᱫᱚ ᱟᱹᱰᱤ ᱢᱟᱨᱮ᱾ ᱡᱟᱦᱟᱸ ᱠᱚ ᱨᱳᱜᱽ ᱟᱡᱟᱨ ᱠᱚ ᱟᱨ ᱵᱟᱝᱠᱷᱟᱱ ᱡᱟᱦᱟᱸ ᱞᱮᱠᱟᱱᱟᱜ ᱞᱚᱠᱠᱷᱚᱱ ᱠᱚᱫᱚ ᱦᱤᱱᱟᱹ ᱱᱤᱭᱟᱹ ᱛᱤᱠᱤᱪᱷᱟ ᱪᱟᱞᱟᱜ ᱠᱟᱱ ᱨᱮᱦᱚᱸ ᱟᱹᱰᱤ ᱟᱞᱜᱟᱛᱮ ᱵᱟᱝ ᱵᱮᱥᱚᱜ ᱠᱟᱱᱟ, ᱟᱹᱰᱤ ᱫᱤᱱ ᱫᱷᱩᱨᱤᱭᱟᱹ ᱢᱤᱫᱴᱮᱱ ᱨᱳᱜᱤ ᱱᱤᱭᱟᱹᱛᱮ ᱯᱟᱲᱟᱣ ᱟᱠᱟᱱᱟ, ᱱᱚᱝᱠᱟᱱᱟᱜ ᱨᱳᱜᱽ ᱟᱡᱟᱨ ᱠᱚᱫᱚ ᱠᱨᱚᱱᱤᱠ ᱰᱤᱡᱤᱡᱽ ᱢᱮᱱᱛᱮᱵᱚᱱ ᱞᱮᱠᱷᱟ ᱫᱟᱲᱮᱭᱟᱜᱼᱟ, ᱥᱮ ᱪᱮᱫ ᱞᱮᱠᱟ? ᱦᱮᱸ, ᱟᱨᱦᱚᱸ ᱡᱤᱱᱤᱥ ᱛᱮᱫᱚ ᱪᱮᱫ, ᱩᱞᱴᱟᱹ ᱯᱟᱞᱴᱟ ᱪᱤᱠᱤᱛᱥᱟ ᱞᱮᱠᱷᱟᱱ, ᱡᱚᱛᱷᱟᱛ ᱥᱟᱺᱦᱤᱡ ᱪᱤᱠᱤᱛᱥᱟ ᱵᱟᱝ ᱦᱩᱭ ᱞᱮᱠᱷᱟᱱ, ᱚᱱᱟ ᱨᱳᱜᱽ ᱫᱚ ᱦᱟᱸᱰᱮ ᱱᱟᱰᱮ ᱦᱟᱱᱟ ᱱᱚᱣᱟ ᱞᱚᱠᱠᱷᱚᱱ ᱠᱚ ᱩᱰᱩᱠᱚᱜᱼᱟ, ᱠᱤᱱᱛᱩ ᱟᱥᱚᱞ ᱨᱳᱜᱽ ᱫᱚ ᱵᱟᱝ ᱵᱮᱥᱚᱜ ᱛᱟᱭᱟ᱾ ᱱᱚᱣᱟ ᱜᱮ ᱢᱮᱛᱟᱜ ᱠᱟᱱᱟ ᱠᱨᱚᱱᱤᱠ ᱨᱳᱜᱽ᱾ ᱡᱮᱢᱚᱱ ᱢᱤᱫᱴᱟᱝ ᱦᱚᱲ ᱰᱟᱸᱰᱟ ᱦᱟᱹᱥᱩᱭᱮ ᱠᱟᱱᱟ, ᱟᱫᱚ ᱦᱟᱱᱟ ᱱᱚᱣᱟ ᱦᱟᱹᱥᱩ ᱨᱮᱱᱟᱜ ᱨᱟᱱᱮ ᱡᱚᱢᱮᱭᱟ, ᱪᱤᱠᱟᱹᱭᱟ, ᱵᱟᱝ ᱵᱮᱥᱚᱜ ᱠᱟᱱ ᱛᱟᱭᱟ᱾ ᱟᱫᱚ ᱰᱟᱸᱰᱟ ᱦᱟᱹᱥᱩ ᱨᱮᱱᱟᱜ ᱨᱟᱱ ᱡᱚᱢ ᱞᱮᱠᱷᱟᱱ ᱠᱟᱹᱴᱤᱡ ᱦᱚᱭᱛᱳ ᱤᱭᱟᱹ ᱛᱷᱤᱨ ᱮᱱᱟ, ᱦᱟᱹᱥᱩ ᱫᱚ ᱠᱚᱢ ᱮᱱᱟ, ᱟᱵᱟᱨ ᱨᱟᱱ ᱡᱚᱢ ᱦᱩᱭᱩᱜ ᱠᱟᱱᱟ᱾ ᱱᱚᱣᱟ ᱠᱚ ᱡᱤᱱᱤᱥ ᱫᱚ ᱢᱟᱨᱮ ᱞᱮᱠᱷᱟᱱ ᱜᱮ ᱱᱚᱣᱟ ᱜᱮ ᱠᱨᱚᱱᱤᱠ ᱟᱡᱟᱨ ᱵᱚᱱ ᱢᱮᱛᱟᱜᱼᱟ᱾ ᱟᱫᱚ ᱱᱚᱜᱼᱚᱭ ᱡᱮ ᱡᱟᱦᱟᱸ ᱟᱡᱟᱨ ᱠᱚᱢ ᱞᱟᱹᱭ ᱠᱮᱫᱟ, ᱱᱚᱝᱠᱟᱱᱟᱜ ᱟᱡᱟᱨ ᱠᱚᱨᱮ ᱦᱳᱢᱤᱭᱳᱯᱮᱛᱷᱤ ᱫᱚ ᱪᱮᱫ ᱞᱮᱠᱟᱛᱮ ᱜᱚᱲᱚᱭ ᱮᱢ ᱫᱟᱲᱮᱭᱟᱜᱼᱟ? ᱢᱟᱱᱮ ᱚᱠᱟ ᱞᱮᱠᱟᱱ ᱛᱤᱠᱤᱪᱷᱟ ᱠᱚ ᱢᱮᱱᱟᱜᱼᱟ? ᱤᱧ ᱢᱮᱱᱟᱹᱧ ᱡᱮ ᱢᱤᱫᱴᱟᱝ ᱯᱨᱮᱥᱟᱨ, ᱥᱩᱜᱟᱨ ᱨᱮᱱᱟᱜ ᱵᱚᱱ ᱪᱤᱠᱤᱛᱥᱟᱭᱟ᱾ ᱦᱚᱲ ᱫᱚᱠᱚ ᱢᱮᱱᱟ ᱡᱮ ᱯᱨᱮᱥᱟᱨ ᱨᱮᱱᱟᱜ ᱢᱤᱫ ᱫᱤᱱ ᱨᱟᱱ ᱵᱟᱢ ᱡᱚᱢ ᱞᱮᱠᱷᱟᱱ ᱯᱨᱮᱥᱟᱨ ᱫᱚ ᱵᱟᱲᱦᱟᱣ ᱜᱚᱫᱚᱜ ᱛᱟᱢᱟ, ᱥᱩᱜᱟᱨ ᱨᱮᱱᱟᱜ ᱨᱟᱱ ᱵᱟᱢ ᱡᱚᱢ ᱞᱮᱠᱷᱟᱱ ᱥᱩᱜᱟᱨ ᱫᱚ ᱵᱟᱲᱦᱟᱣ ᱜᱚᱫᱚᱜ ᱛᱟᱢᱟ᱾ ᱛᱟᱦᱞᱮ ᱱᱚᱣᱟ ᱠᱤ ᱪᱤᱠᱤᱛᱥᱟ ᱦᱩᱭᱩᱜ ᱠᱟᱱᱟ? ᱛᱟᱦᱞᱮ ᱟᱢ ᱫᱚ ᱡᱟᱣ ᱡᱩᱜᱽ ᱜᱮᱢ ᱵᱟᱧᱪᱟᱣ 3 ᱫᱤᱱ ᱨᱟᱱ ᱡᱚᱢ ᱦᱩᱭᱩᱜ ᱛᱟᱢᱟ᱾ ᱟᱢ ᱫᱚ ᱦᱳᱢᱤᱭᱳᱯᱮᱛᱷᱤ ᱪᱤᱠᱤᱛᱥᱟ ᱨᱮᱢ ᱛᱟᱦᱮᱸ ᱞᱮᱠᱷᱟᱱ ᱤᱧ ᱫᱚᱧ ᱢᱮᱱᱟ ᱡᱮ ᱟᱢ ᱫᱚ ᱥᱩᱜᱟᱨ ᱵᱟᱲᱦᱟᱣ ᱞᱮᱠᱷᱟᱱ ᱡᱟᱛᱮ ᱥᱩᱜᱟᱨ ᱟᱞᱚ ᱵᱟᱲᱦᱟᱣ ᱢᱟ, ᱚᱱᱠᱟᱱ ᱡᱚᱢᱟᱜ ᱠᱚ ᱡᱚᱢ ᱦᱩᱭᱩᱜ ᱛᱟᱢᱟ, ᱠᱟᱹᱴᱤᱡ ᱵᱮᱭᱟᱢ ᱟᱥᱚᱱ ᱠᱚ ᱠᱚᱨᱟᱣ ᱦᱩᱭᱩᱜ ᱛᱟᱢᱟ, ᱦᱚᱲᱢᱚ ᱨᱮᱱᱟᱜ ᱩᱫᱽᱜᱟᱹᱨ ᱡᱚᱨᱚ ᱦᱩᱭᱩᱜ ᱛᱟᱢᱟ᱾ ᱦᱳᱢᱤᱭᱳᱯᱮᱛᱷᱤ ᱨᱟᱱ ᱱᱤᱭᱚᱢᱤᱛᱚ 2 ᱪᱟᱸᱫᱚ 3 ᱪᱟᱸᱫᱚ ᱱᱤᱭᱚᱢᱤᱛᱚ ᱡᱚᱢ ᱞᱮᱠᱷᱟᱱ ᱜᱮ ᱥᱩᱜᱟᱨ ᱫᱚ ᱠᱚᱢ ᱤᱫᱤᱜ ᱛᱟᱢᱟ᱾ ᱯᱨᱮᱥᱟᱨ ᱨᱟᱱ ᱨᱮᱱᱟᱜ ᱦᱚᱸ ᱟᱢ ᱫᱚᱢ ᱦᱤᱥᱴᱨᱤᱢ ᱧᱮᱞᱟ, ᱟᱭᱳ ᱵᱟᱵᱟ ᱯᱨᱮᱥᱟᱨ ᱛᱟᱦᱮᱸ ᱞᱮᱱᱠᱷᱟᱱ ᱚᱱᱟ ᱫᱚᱠᱚ ᱢᱮᱱᱟ ᱡᱮ ᱯᱨᱮᱥᱟᱨ ᱫᱚ ᱵᱟᱲᱦᱟᱜ ᱜᱮᱛᱟᱭᱟ᱾ ᱟᱢ ᱫᱚ ᱡᱟᱦᱟᱸ ᱛᱤᱱᱟᱹᱜ ᱪᱤᱠᱤᱛᱥᱟᱭ ᱢᱮ, ᱮᱞᱳᱯᱮᱛᱷᱤ, ᱟᱭᱩᱨᱵᱮᱫᱤᱠ, ᱦᱳᱢᱤᱭᱳᱯᱮᱛᱷᱤ, ᱡᱟᱦᱟᱱᱟᱜ ᱪᱤᱠᱤᱛᱥᱟᱭ ᱢᱮ, ᱚᱠᱟ ᱚᱠᱟ ᱵᱚᱭᱮᱥ ᱛᱮ ᱚᱠᱟ ᱞᱮᱠᱟ ᱨᱳᱜᱽ ᱦᱤᱡᱩᱜᱼᱟ, ᱚᱱᱟ ᱫᱚ ᱚᱱᱟ ᱞᱟᱹᱜᱤᱫ ᱟᱢ ᱫᱚ ᱩᱭᱦᱟᱹᱨ ᱦᱩᱭᱩᱜ ᱛᱟᱢᱟ᱾ ᱚᱱᱟᱛᱮ ᱚᱱᱠᱟᱱ ᱞᱮᱠᱟᱱ ᱨᱟᱱ ᱠᱚ ᱡᱚᱢ ᱦᱩᱭᱩᱜ ᱛᱟᱢᱟ, ᱚᱱᱠᱟ ᱞᱮᱠᱟ ᱡᱚᱢᱟᱜ ᱠᱚ ᱡᱚᱢ ᱦᱩᱭᱩᱜᱼᱟ, ᱚᱱᱠᱟ ᱞᱮᱠᱟ ᱵᱮᱣᱦᱟᱨ ᱦᱩᱭᱩᱜ ᱛᱟᱢᱟ᱾ ᱟᱨ ᱟᱢᱟᱜ ᱦᱳᱢᱤᱭᱳᱯᱮᱛᱷᱤ ᱫᱚ ᱪᱮᱫ? Minimum medicine, maximum treatment. ᱟᱨ homeopathy minimum medicine, maximum benefit. ᱟᱢ ᱫᱚ ᱢᱤᱱᱤᱢᱟᱢ ᱢᱮᱰᱤᱥᱤᱱ ᱦᱟᱛᱟᱣ ᱢᱮ, ᱚᱱᱟ ᱢᱮᱰᱤᱥᱤᱱᱟᱞ ᱯᱨᱚᱰᱟᱠᱴ ᱫᱚ ᱵᱟᱝ ᱛᱟᱦᱮᱱᱟ, ᱦᱚᱲᱢᱚ ᱨᱮᱱᱟᱜ ᱵᱟᱭ ᱠᱷᱚᱛᱤᱭᱟ, ᱠᱤᱱᱛᱩ ᱟᱢᱟᱜ ᱨᱳᱜᱽ ᱫᱚ ᱵᱮᱥᱚᱜ ᱛᱟᱢᱟ᱾ ᱱᱤᱭᱟᱹ ᱯᱟᱱᱛᱷᱟ ᱫᱟᱨᱟᱭ ᱛᱮ ᱠᱤ ᱡᱟᱦᱟᱸ ᱛᱤᱱᱟᱹᱜ ᱢᱟᱨᱮ ᱟᱡᱟᱨ ᱜᱮ ᱦᱩᱭ ᱦᱚᱪᱚᱣᱟᱱ ᱟᱨ ᱵᱟᱠᱷᱟᱱ ᱡᱟᱦᱟᱸ ᱞᱮᱠᱟᱱᱟᱜ ᱜᱮ ᱟᱡᱟᱨ ᱦᱩᱭ ᱦᱚᱪᱚᱣᱟᱱ, ᱱᱚᱣᱟ ᱨᱮᱱᱟᱜ ᱥᱚᱞᱦᱮ ᱢᱮᱱᱟᱜᱼᱟ, ᱱᱚᱣᱟ ᱨᱮᱱᱟᱜ ᱛᱤᱠᱤᱪᱷᱟ ᱢᱮᱱᱟᱜᱼᱟ ᱱᱤᱭᱟᱹ ᱯᱮᱛᱷᱤ ᱨᱮ? ᱱᱤᱭᱟᱹ ᱯᱮᱛᱷᱤ ᱨᱮ ᱪᱤᱠᱤᱛᱥᱟ ᱢᱮᱱᱛᱮ ᱢᱤᱫᱴᱟᱝ ᱤᱧ ᱞᱟᱹᱭᱟᱢ ᱠᱟᱱᱟ, ᱢᱟᱨᱮ ᱪᱤᱠᱤᱛᱥᱟ ᱵᱷᱤᱛᱤᱨ ᱛᱮ, ᱡᱮᱢᱚᱱ ᱴᱤᱭᱩᱢᱟᱨ, ᱜᱚᱞ ᱵᱞᱟᱰᱟᱨ ᱥᱴᱳᱱ, ᱱᱚᱣᱟ ᱠᱚ ᱡᱤᱱᱤᱥ ᱵᱚᱱ ᱢᱮᱱᱟ, kidney stone, friction urination, prostate enlargement, ᱵᱚᱦᱚᱜ ᱦᱟᱹᱥᱩ, ᱢᱟᱭᱜᱨᱮᱱ ᱚᱠᱟ ᱠᱚ ᱢᱮᱛᱟᱜ ᱠᱟᱱᱟ, ᱱᱚᱣᱟ ᱠᱚᱨᱮᱱᱟᱜ ᱦᱳᱢᱤᱭᱳᱯᱮᱛᱷᱤ ᱪᱤᱠᱤᱛᱥᱟ ᱟᱹᱰᱤ ᱵᱷᱟᱜᱮ ᱵᱷᱟᱜᱮ ᱦᱮᱱᱟᱜᱼᱟ᱾ ᱦᱳᱢᱤᱭᱳᱯᱮᱛᱷᱤ ᱨᱟᱱ ᱦᱚᱸ ᱢᱮᱱᱟᱜᱼᱟ᱾ ᱴᱤᱭᱩᱢᱟᱨ ᱦᱚᱸ ᱵᱮᱥᱚᱜᱼᱟ ᱦᱳᱢᱤᱭᱳᱯᱮᱛᱷᱤ ᱨᱟᱱ ᱛᱮ᱾ ᱟᱢ ᱡᱚᱛᱷᱟᱛ ᱥᱚᱢᱚᱭ ᱨᱮ ᱡᱚᱛᱷᱟᱛ ᱵᱷᱟᱵᱮ ᱛᱮ ᱪᱤᱠᱤᱛᱥᱟ ᱞᱮᱠᱷᱟᱱ ᱴᱤᱭᱩᱢᱟᱨ ᱦᱚᱸ ᱵᱮᱥᱚᱜᱼᱟ᱾ ᱡᱟᱦᱟᱱᱟᱜ FNABC test ᱵᱟᱝ ᱠᱟᱛᱮ, ᱚᱱᱟ ᱴᱤᱭᱩᱢᱟᱨ ᱨᱮ ᱡᱟᱦᱟᱸ ᱞᱮᱠᱟ ᱜᱮᱫ ᱵᱟᱝ ᱠᱟᱛᱮ, ᱵᱟᱝ ᱦᱚᱴᱚᱨ ᱵᱟᱲᱟ ᱠᱟᱛᱮ, ᱢᱟᱭᱟᱢ ᱵᱟᱝ ᱩᱰᱩᱠ ᱠᱟᱛᱮ, ᱡᱟᱦᱟᱱᱟᱜ ᱯᱚᱨᱤᱠᱠᱷᱟ ᱵᱟᱝ ᱠᱟᱛᱮ ᱟᱢ ᱫᱚ ᱚᱱᱟ ᱴᱤᱭᱩᱢᱟᱨ ᱨᱮᱱᱟᱜ ᱮᱢ ᱪᱤᱠᱤᱛᱥᱟ ᱫᱟᱲᱮᱭᱟᱜᱼᱟ᱾ ᱱᱚᱝᱠᱟᱱᱤᱧ ᱪᱤᱠᱤᱛᱥᱟᱭᱮᱫ ᱠᱟᱱᱟ᱾ ᱟᱹᱰᱤ ᱦᱚᱲ ᱴᱤᱭᱩᱢᱟᱨ ᱠᱚ ᱵᱮᱥ ᱟᱠᱟᱱ ᱛᱟᱠᱚᱣᱟ᱾ ᱚᱠᱚᱭ ᱠᱚᱣᱟᱜ ᱴᱤᱭᱩᱢᱟᱨ ᱯᱚᱥᱟᱜ ᱠᱟᱛᱮ ᱚᱸᱰᱮ ᱠᱷᱚᱱ ᱩᱰᱩᱝ ᱠᱟᱱᱟ ᱣᱤᱫᱟᱣᱩᱴ ᱮᱱᱤ ᱯᱮᱱ, ᱢᱟᱱᱮ ᱦᱟᱹᱥᱩ ᱵᱟᱝ ᱪᱮᱫ ᱵᱟᱝ, ᱟᱡ ᱫᱚ ᱵᱟᱭ ᱵᱩᱡᱷᱟᱹᱣ ᱞᱮᱱᱟ ᱡᱮ ᱴᱤᱭᱩᱢᱟᱨ ᱵᱷᱤᱛᱨᱤ ᱨᱮ ᱪᱮᱫ ᱠᱚ ᱛᱟᱦᱮᱱᱟ, ᱚᱱᱟ ᱨᱟᱱ ᱮᱢ ᱠᱟᱛᱮ ᱚᱱᱟ ᱦᱚᱸ ᱵᱮᱥ ᱟᱠᱟᱱᱟ᱾ ᱛᱟᱨᱯᱚᱨᱮ ᱚᱱᱮᱧ ᱢᱮᱛᱟᱢ ᱠᱟᱱ ᱫᱚ, ᱚᱱᱮ ᱡᱮ ᱜᱚᱞ ᱵᱞᱟᱰᱟᱨ ᱨᱮ ᱥᱴᱳᱱ, ᱚᱠᱟ ᱜᱚᱞ ᱵᱞᱟᱰᱟᱨ ᱨᱮ ᱥᱴᱳᱱ ᱦᱩᱭ ᱠᱟᱱᱟ, USG ᱠᱟᱛᱮ ᱧᱮᱞ ᱦᱩᱭᱱᱟ ᱡᱮ ᱜᱚᱞ ᱵᱞᱟᱰᱟᱨ ᱨᱮ ᱥᱴᱳᱱ ᱧᱟᱢ ᱟᱠᱟᱱᱟ, ᱚᱱᱟ ᱦᱳᱢᱤᱭᱳᱯᱮᱛᱷᱤ ᱨᱟᱱ ᱛᱮ ᱵᱮᱥ ᱮᱱᱟ᱾ ᱚᱱᱟ ᱫᱚ ᱥᱴᱳᱱ ᱫᱚ ᱡᱩᱫᱤ ᱠᱟᱹᱴᱤᱡ ᱛᱟᱦᱮᱱᱟ, ᱚᱱᱟ ᱫᱚ ᱡᱚᱛᱷᱟᱛ ᱥᱚᱢᱚᱭ ᱨᱮᱢ ᱪᱤᱠᱤᱛᱥᱟ ᱞᱮᱠᱷᱟᱱ ᱟᱢ ᱫᱚᱢ ᱵᱮᱥ ᱫᱟᱲᱮᱭᱟᱜᱼᱟ᱾ ᱤᱧ ᱫᱚᱧ ᱢᱮᱱᱟ ᱡᱮ ᱥᱴᱳᱱ ᱫᱚ ᱦᱟᱯᱲᱟᱭᱮᱱᱟ, ᱟᱫᱚ ᱥᱴᱳᱱ ᱫᱚ ᱚᱱᱟ ᱠᱷᱚᱱ ᱪᱤᱠᱟᱹᱛᱤᱧ ᱩᱰᱩᱠᱟ? ᱚᱱᱟ ᱫᱚ ᱩᱱ ᱥᱚᱢᱚᱭ ᱫᱚ ᱦᱳᱢᱤᱭᱳᱯᱮᱛᱷᱤ ᱴᱨᱤᱴᱢᱮᱱᱴ ᱠᱷᱚᱱ ᱵᱟᱦᱨᱮ ᱜᱚᱫᱚᱜᱼᱟ᱾ ᱟᱢᱟᱜ ᱥᱚᱢᱚᱭ ᱨᱮ ᱦᱳᱢᱤᱭᱳᱯᱮᱛᱷᱤ ᱴᱨᱤᱴᱢᱮᱱᱴ ᱞᱮᱠᱷᱟᱱ ᱟᱹᱰᱤ ᱢᱟᱨᱮ ᱢᱟᱨᱮ ᱨᱳᱜᱽ ᱮᱢ ᱵᱮᱥ ᱫᱟᱲᱮᱭᱟᱜᱼᱟ᱾ ᱡᱮᱢᱚᱱ ᱫᱟᱫ, ᱦᱟᱡᱟ, ᱪᱩᱞᱠᱟᱱᱤ, ᱮᱠᱡᱤᱢᱟ, ᱱᱚᱣᱟ ᱠᱚ ᱡᱤᱱᱤᱥ ᱫᱚ ᱢᱤᱫᱴᱟᱝ ᱦᱚᱲᱢᱚ ᱨᱮ ᱪᱩᱞᱠᱟᱱᱤ ᱦᱩᱭ ᱟᱠᱟᱱᱟ, ᱚᱱᱟ ᱪᱩᱞᱠᱟᱱᱤ ᱫᱚ ᱪᱤᱠᱟᱹᱛᱮ ᱦᱩᱭ ᱟᱠᱟᱱᱟ, ᱚᱠᱟ ᱠᱷᱚᱱ ᱦᱩᱭ ᱟᱠᱟᱱᱟ, ᱚᱠᱟ ᱠᱷᱚᱱ ᱦᱮᱡ ᱟᱠᱟᱱᱟ, ᱟᱭᱳ ᱵᱟᱵᱟ ᱚᱱᱠᱟᱱ ᱡᱤᱱᱤᱥ ᱛᱟᱦᱮᱸ ᱞᱮᱱ ᱛᱟᱠᱚᱣᱟ ᱥᱮ ᱪᱮᱫ, ᱚᱱᱠᱟᱱ ᱡᱷᱚᱛᱚ ᱡᱤᱱᱤᱥ ᱯᱟᱸᱡᱟ ᱠᱟᱛᱮ ᱟᱢ ᱡᱩᱫᱤ ᱡᱚᱛᱷᱟᱛ ᱢᱤᱫᱴᱟᱝ ᱤᱭᱟᱹ ᱦᱮᱱᱟᱜ ᱛᱟᱠᱚᱣᱟ, ᱥᱤᱢᱟᱵᱚᱫᱽᱫᱷᱚᱛᱟ ᱠᱚ ᱢᱮᱛᱟᱜ ᱠᱟᱱᱟ᱾ ᱟᱢ ᱫᱚ ᱚᱱᱟ ᱠᱷᱚᱱ ᱵᱟᱹᱲᱛᱤ ᱫᱚ ᱵᱟᱢ ᱠᱚᱨᱟᱣ ᱫᱟᱲᱮᱭᱟᱜᱼᱟ᱾ ᱤᱧ ᱡᱩᱫᱤᱧ ᱢᱮᱱᱟ ᱡᱮ ᱦᱳᱢᱤᱭᱳᱯᱮᱛᱷᱤ ᱛᱮ ᱡᱷᱚᱛᱚ ᱨᱳᱜᱽ ᱤᱧ ᱵᱮᱥ ᱫᱟᱲᱮᱭᱟᱜᱼᱟ, ᱚᱱᱟ ᱫᱚ ᱢᱤᱫᱴᱟᱝ ᱮᱵᱥᱟᱨᱰ ᱡᱤᱱᱤᱥ ᱠᱟᱱᱟ, ᱚᱱᱟ ᱫᱚ ᱞᱟᱹᱭ ᱦᱚᱸ ᱵᱟᱝ ᱜᱟᱱᱚᱜᱼᱟ ᱟᱨ ᱚᱱᱟ ᱫᱚ ᱠᱚᱨᱟᱣ ᱦᱚᱸ ᱵᱟᱝ ᱜᱟᱱᱚᱜᱼᱟ᱾ ᱪᱮᱫᱟᱜ ᱤᱧ ᱢᱮᱱᱟ ᱡᱮ ᱢᱤᱫᱴᱟᱝ ᱢᱟᱞᱴᱤᱯᱩᱞ ᱯᱷᱨᱮᱠᱪᱟᱨ ᱟᱛᱮ ᱢᱤᱫᱴᱟᱝ ᱮᱠᱥᱤᱰᱮᱱᱴ ᱨᱩᱜᱤ ᱦᱮᱡ ᱮᱱᱟ ᱟᱢ ᱴᱷᱮᱱ, ᱦᱳᱢᱤᱭᱳᱯᱮᱛᱷᱤ ᱴᱷᱮᱱ ᱫᱚ ᱮᱠᱟᱞ ᱜᱮ ᱵᱟᱠᱚ ᱦᱤᱡᱩᱜᱼᱟ᱾ ᱢᱟᱞᱴᱤᱯᱩᱞ ᱯᱷᱨᱮᱠᱪᱟᱨ ᱫᱚ ᱦᱳᱢᱤᱭᱳᱯᱮᱛᱷᱤ ᱛᱮ ᱵᱟᱝ ᱵᱮᱥᱚᱜᱼᱟ, ᱚᱱᱟ ᱫᱚ ᱥᱟᱨᱡᱟᱨᱤ ᱠᱟᱛᱮ ᱜᱮ ᱵᱮᱥ ᱦᱩᱭᱩᱜᱼᱟ᱾ ᱡᱷᱚᱛᱚ ᱯᱮᱛᱷᱤ ᱞᱮᱠᱟ ᱦᱳᱢᱤᱭᱳᱯᱮᱛᱷᱤ ᱨᱮᱱᱟᱜ ᱦᱚᱸ ᱢᱤᱫᱴᱟᱝ ᱥᱤᱢᱟᱵᱚᱫᱽᱫᱷᱚᱛᱟ ᱦᱮᱱᱟᱜᱼᱟ ᱡᱮ ᱦᱳᱢᱤᱭᱳᱯᱮᱛᱷᱤ ᱛᱮ ᱡᱷᱚᱛᱚ ᱨᱳᱜᱽ ᱡᱷᱚᱛᱚ ᱞᱚᱜᱚᱱ ᱜᱮᱵᱚᱱ ᱵᱮᱥ ᱫᱟᱲᱮᱭᱟᱜᱼᱟ, ᱚᱱᱟ ᱦᱚᱸ ᱥᱟᱹᱨᱤ ᱫᱚ ᱵᱟᱝ ᱠᱟᱱᱟ᱾ ᱡᱚᱛᱷᱟᱛ ᱨᱳᱜᱽ ᱡᱚᱛᱷᱟᱛ ᱥᱟᱺᱦᱤᱡ ᱪᱤᱱᱦᱟᱹᱣ ᱠᱟᱛᱮ, ᱚᱱᱟ ᱵᱟᱰᱟᱭ ᱠᱟᱛᱮ ᱡᱚᱛᱷᱟᱛ ᱨᱟᱱ ᱮᱢ ᱠᱟᱛᱮ ᱢᱟᱹᱱᱢᱤᱭᱟᱜ ᱥᱮᱵᱟ ᱫᱚ ᱦᱳᱢᱤᱭᱳᱯᱮᱛᱷᱤ ᱨᱮᱱᱟᱜ ᱫᱷᱚᱨᱚᱢ ᱫᱚ ᱠᱟᱱᱟ᱾ ᱡᱮᱢᱚᱱ ᱱᱮᱛᱟᱨ ᱟᱸᱡᱚᱢᱚᱜᱼᱟ ᱡᱮ ᱟᱭᱳ ᱦᱚᱲ ᱠᱚᱠᱚ ᱦᱤᱡᱩᱜᱼᱟ ᱜᱤᱫᱽᱨᱟᱹ ᱥᱤᱡᱟᱨ ᱠᱟᱛᱮ, ᱡᱷᱚᱛᱚ ᱜᱮ ᱟᱸᱡᱚᱢ ᱢᱮ, ᱥᱤᱡᱟᱨ ᱠᱟᱛᱮ ᱜᱤᱫᱽᱨᱟᱹ᱾ ᱠᱤᱱᱛᱩ ᱦᱳᱢᱤᱭᱳᱯᱮᱛᱷᱤ ᱤᱧ ᱴᱷᱮᱱ ᱡᱮ ᱛᱤᱱᱟᱹᱜ ᱨᱳᱜᱤ ᱠᱚ ᱦᱮᱡ ᱟᱠᱟᱱᱟ, ᱟᱭᱳ ᱦᱚᱲ, ᱯᱮᱥᱮᱱᱴ, ᱯᱨᱮᱜᱱᱮᱱᱴ ᱟᱭᱳ ᱦᱚᱲ ᱦᱮᱡ ᱟᱠᱟᱱᱟ, ᱤᱧ ᱫᱚ ᱯᱳᱭᱞᱳ ᱠᱷᱚᱱ ᱦᱳᱢᱤᱭᱳᱯᱮᱛᱷᱤ ᱪᱤᱠᱤᱛᱥᱟ ᱠᱟᱛᱮ ᱟᱠᱚᱣᱟᱜ ᱫᱚ ᱱᱚᱨᱢᱮᱞ ᱰᱮᱞᱤᱵᱷᱟᱨᱤ ᱜᱮ ᱦᱩᱭ ᱟᱠᱟᱱᱟ᱾ ᱱᱚᱨᱢᱮᱞ ᱰᱮᱞᱤᱵᱷᱟᱨᱤ ᱦᱩᱭ ᱨᱮᱦᱚᱸ ᱠᱤᱪᱷᱩ ᱠᱤᱪᱷᱩ ᱰᱟᱠᱛᱟᱨ ᱤᱱᱴᱮᱱᱥᱚᱱᱟᱞᱤ ᱥᱤᱡᱟᱨ ᱞᱟᱹᱜᱤᱫ ᱠᱚ ᱯᱨᱚᱵᱷᱳᱜᱟ᱾ ᱚᱱᱟ ᱫᱚ ᱤᱧ ᱫᱚᱧ ᱢᱮᱱᱟ ᱡᱮ ᱚᱱᱟ ᱫᱚ ᱢᱤᱫᱴᱟᱝ ᱪᱤᱠᱤᱛᱥᱟ ᱥᱮᱵᱟ, ᱚᱱᱟ ᱥᱮᱵᱟ ᱵᱤᱨᱳᱫᱷᱤ ᱠᱟᱱᱟ᱾ ᱚᱱᱟ ᱪᱤᱠᱤᱛᱥᱚᱠ ᱟᱭᱰᱤᱭᱳᱞᱚᱡᱤ ᱠᱷᱚᱱ ᱚᱱᱟ ᱫᱚ ᱮᱱᱴᱤ ᱠᱟᱱᱟ᱾ ᱮᱱᱠᱷᱟᱱ ᱟᱢ ᱫᱚᱢ ᱞᱟᱹᱭᱮᱫᱼᱟ ᱡᱮ ᱡᱚᱛᱚ ᱪᱤᱠᱤᱛᱥᱟ ᱯᱟᱱᱛᱷᱟ ᱨᱮᱱᱟᱜ, ᱪᱟᱦᱮ ᱚᱱᱟ ᱫᱚ ᱡᱟᱦᱟᱸ ᱯᱮᱛᱷᱤ ᱜᱮ ᱦᱩᱭ ᱦᱚᱪᱚᱣᱟᱜ, ᱚᱱᱟ ᱨᱮᱱᱟᱜ ᱢᱤᱫᱴᱮᱱ ᱞᱤᱢᱤᱴᱮᱥᱚᱱ, ᱢᱤᱫᱴᱮᱱ ᱥᱤᱢᱟᱹ ᱟᱲᱮ ᱫᱚ ᱢᱮᱱᱟᱜ ᱜᱮᱭᱟ᱾ ᱦᱳᱢᱤᱭᱳᱯᱮᱛᱷᱤ ᱨᱮᱱᱟᱜ ᱦᱚᱸ ᱢᱮᱱᱟᱜ ᱟᱠᱟᱫᱼᱟ᱾ ᱢᱮᱱᱠᱷᱟᱱ ᱦᱳᱢᱤᱭᱳᱯᱮᱛᱷᱤ ᱫᱟᱨᱟᱭ ᱛᱮ ᱟᱹᱰᱤ ᱟᱭᱢᱟ ᱱᱚᱝᱠᱟᱱᱟᱜ ᱡᱚᱴᱤᱞ ᱟᱡᱟᱨ ᱠᱚ ᱟᱨ ᱵᱟᱝ ᱢᱟᱨᱮ ᱟᱡᱟᱨ ᱠᱚ ᱥᱚᱞᱦᱮ ᱜᱟᱱᱚᱜᱼᱟ, ᱚᱱᱟ ᱨᱮᱱᱟᱜ ᱛᱤᱠᱤᱪᱷᱟ ᱢᱮᱱᱟᱜ ᱟᱠᱟᱫᱼᱟ᱾ ᱟᱫᱚ ᱱᱤᱛᱚᱜ ᱱᱚᱣᱟ ᱞᱟᱹᱭ ᱛᱟᱵᱚᱱ ᱢᱮ ᱡᱮ ᱱᱤᱭᱟᱹ ᱦᱳᱢᱤᱭᱳᱯᱮᱛᱷᱤ ᱵᱟᱵᱚᱫ ᱛᱮ ᱱᱚᱝᱠᱟᱱ ᱫᱷᱟᱨᱚᱱᱟ ᱠᱚ ᱢᱮᱱᱟᱜ ᱟᱠᱟᱫᱼᱟ ᱡᱮ ᱵᱟᱝᱢᱟ ᱦᱳᱢᱤᱭᱳᱯᱮᱛᱷᱤ ᱨᱟᱱ ᱫᱚ ᱟᱹᱰᱤ ᱫᱤᱱ ᱡᱚᱢ ᱦᱩᱭᱩᱜᱼᱟ ᱢᱮᱱᱛᱮ, ᱱᱤᱭᱟᱹ ᱫᱚ ᱛᱤᱱᱟᱹᱜ ᱜᱟᱱ ᱥᱟᱹᱨᱤᱭᱟ? ᱱᱚᱝᱠᱟ ᱱᱚᱝᱠᱟ ᱟᱹᱰᱤ ᱠᱤᱪᱷᱩ ᱦᱳᱢᱤᱭᱳᱯᱮᱛᱷᱤ ᱵᱤᱨᱳᱫᱷ ᱨᱮᱠᱚ ᱞᱟᱹᱭᱟ᱾ ᱢᱟᱱᱮ ᱮᱴᱟᱜ ᱮᱴᱟᱜ ᱦᱚᱲ ᱠᱚᱠᱚ ᱚᱱᱟ ᱫᱚ ᱯᱨᱚᱪᱟᱨᱮᱭᱟ, ᱦᱳᱢᱤᱭᱳᱯᱮᱛᱷᱤ ᱪᱤᱠᱤᱛᱥᱟ ᱞᱮᱠᱷᱟᱱ ᱱᱚᱣᱟ ᱨᱳᱜᱽ ᱫᱚ ᱵᱟᱲᱦᱟᱣ ᱜᱚᱫᱚᱜ ᱛᱟᱢᱟ, ᱱᱚᱣᱟ ᱱᱚᱣᱟ ᱡᱚᱢ ᱵᱟᱝ ᱜᱟᱱᱚᱜᱼᱟ, ᱦᱟᱱᱟ ᱱᱚᱣᱟ ᱡᱚᱢ ᱵᱟᱝ ᱜᱟᱱᱚᱜᱼᱟ᱾ ᱤᱧ ᱫᱚᱧ ᱢᱮᱱᱟ ᱡᱮ ᱡᱚᱛᱷᱟᱛ ᱥᱚᱢᱚᱭ ᱨᱮ ᱟᱢ ᱡᱩᱫᱤ ᱢᱤᱫᱴᱟᱝ ᱨᱩᱜᱤ, ᱢᱤᱫᱴᱟᱝ ᱜᱤᱫᱽᱨᱟᱹ ᱡᱚᱛᱷᱟᱛ ᱠᱷᱚᱱ ᱡᱩᱫᱤ ᱦᱳᱢᱤᱭᱳᱯᱮᱛᱷᱤ ᱛᱮᱢ ᱪᱤᱠᱤᱛᱥᱟᱭᱟ, ᱩᱱᱤ ᱫᱚ ᱟᱹᱰᱤ ᱥᱮᱬᱟ ᱥᱮᱬᱟ ᱟᱡᱟᱨ ᱠᱷᱚᱱ ᱩᱱᱤ ᱫᱚ ᱚᱸᱰᱮ ᱠᱷᱚᱱ ᱨᱚᱠᱠᱷᱟ ᱛᱟᱦᱮᱱᱟ, ᱢᱟᱱᱮ ᱟᱪᱠᱟ ᱜᱮ ᱡᱟᱦᱟᱱᱟᱜ ᱥᱮᱬᱟ ᱟᱡᱟᱨ ᱫᱚ ᱵᱟᱝ ᱦᱩᱭ ᱫᱟᱲᱮᱭᱟᱜᱼᱟ᱾ ᱤᱧ ᱱᱚᱣᱟ ᱫᱚ ᱡᱳᱨ ᱠᱟᱛᱮᱧ ᱞᱟᱹᱭ ᱫᱟᱲᱮᱭᱟᱜᱼᱟ ᱡᱮ ᱦᱳᱢᱤᱭᱳᱯᱮᱛᱷᱤ ᱨᱮᱱᱟᱜ ᱡᱩᱫᱤ ᱯᱨᱚᱥᱟᱨ ᱚᱱᱠᱟ ᱜᱮ ᱦᱩᱭ ᱠᱚᱜᱼᱟ, ᱦᱳᱢᱤᱭᱳᱯᱮᱛᱷᱤ ᱰᱟᱠᱛᱟᱨ ᱡᱩᱫᱤ ᱚᱱᱠᱟ ᱧᱟᱢ ᱠᱚᱜᱼᱟ, ᱡᱚᱛᱷᱟᱛ ᱥᱚᱢᱚᱭ ᱨᱮ ᱡᱚᱛᱷᱟᱛ ᱪᱤᱠᱤᱛᱥᱟ ᱦᱩᱭ ᱞᱮᱠᱷᱟᱱ ᱟᱹᱰᱤ ᱦᱚᱲ ᱟᱹᱰᱤ ᱢᱟᱨᱟᱝ ᱟᱡᱟᱨ ᱠᱷᱚᱱ ᱫᱚ ᱨᱚᱠᱠᱷᱟ ᱧᱟᱢ ᱠᱚᱜᱼᱟ᱾ ᱱᱮᱛᱟᱨ ᱡᱮ ᱨᱳᱜᱽ ᱧᱮᱞᱚᱜ ᱠᱟᱱᱟ, ᱵᱮᱥᱤᱨ ᱵᱷᱟᱜᱽ ᱩᱞᱴᱟᱹ ᱯᱟᱞᱴᱟ ᱮᱴᱟᱜ ᱪᱤᱠᱤᱛᱥᱟ ᱫᱟᱨᱟᱭ ᱛᱮᱜᱮ ᱚᱱᱟ ᱨᱳᱜᱽ ᱠᱚ ᱦᱩᱭᱩᱜ ᱠᱟᱱᱟ᱾ ᱮᱴᱟᱜ ᱞᱮᱠᱟᱱ ᱡᱚᱢ ᱛᱮ ᱚᱱᱟ ᱨᱳᱜᱽ ᱠᱚ ᱦᱩᱭᱩᱜ ᱠᱟᱱᱟ᱾ ᱡᱚᱢ ᱥᱳᱨᱥ ᱠᱷᱚᱱ ᱜᱮ ᱨᱳᱜᱽ, ᱟᱢᱟᱜ ᱵᱮᱵᱚᱦᱟᱨ ᱠᱷᱚᱱᱟᱜ ᱜᱮ ᱨᱳᱜᱽ, ᱟᱢᱟᱜ ᱯᱚᱨᱤᱵᱮᱥ ᱠᱷᱚᱱ ᱜᱮ ᱨᱳᱜᱽ᱾ ᱡᱮᱢᱚᱱ ᱥᱟᱥ ᱠᱚᱥᱴᱚ, ᱥᱟᱥ ᱥᱟᱦᱮᱫ ᱨᱮᱱᱟᱜ ᱠᱚᱥᱴᱚ, ᱦᱟᱨᱠᱮᱛ, ᱞᱟᱡ ᱦᱟᱹᱥᱩ, ᱚᱱᱟ ᱫᱟᱜ ᱨᱮᱱᱟᱜ, ᱫᱟᱜ ᱠᱷᱚᱱ ᱜᱮ ᱚᱠᱟ ᱨᱳᱜᱽ, ᱚᱠᱟ ᱡᱚᱢ ᱠᱷᱚᱱᱟᱜ ᱜᱮ ᱚᱱᱟ ᱨᱳᱜᱽ, ᱚᱱᱟ ᱠᱚ ᱟᱢ ᱫᱚ ᱡᱩᱫᱤ ᱡᱚᱛᱷᱟᱛ ᱥᱟᱺᱦᱤᱡ ᱮᱢ ᱪᱤᱠᱤᱛᱥᱟᱭᱟ ᱦᱳᱢᱤᱭᱳᱯᱮᱛᱷᱤ ᱛᱮ, ᱟᱹᱰᱤ ᱞᱚᱜᱚᱱ ᱜᱮ ᱚᱱᱟ ᱫᱚ ᱥᱟᱨᱦᱟᱣ ᱟᱢᱟ, ᱟᱹᱰᱤ ᱞᱚᱜᱚᱱ ᱜᱮ ᱟᱢ ᱫᱚᱢ ᱵᱮᱥ ᱛᱟᱦᱮᱸ ᱫᱟᱲᱮᱭᱟᱜᱼᱟ᱾ ᱰᱟᱠᱛᱟᱨ ᱵᱟᱹᱵᱩ, ᱱᱤᱭᱟᱹ ᱞᱟᱹᱭ ᱛᱟᱵᱚᱱ ᱢᱮ ᱡᱮ ᱦᱳᱢᱤᱭᱳᱯᱮᱛᱷᱤ ᱪᱤᱠᱤᱛᱥᱟ ᱪᱟᱞᱟᱜ ᱚᱠᱛᱮ ᱪᱮᱫ ᱪᱮᱫ ᱡᱚᱢᱟᱜ ᱠᱚᱫᱚ ᱜᱟᱱᱚᱜᱼᱟ, ᱵᱟᱝ ᱜᱟᱱᱚᱜᱼᱟ, ᱥᱮ ᱪᱮᱫ ᱪᱮᱫ ᱵᱟᱛᱚᱞ ᱠᱚ ᱢᱮᱱᱟᱜ ᱟᱠᱟᱫᱟ, ᱱᱚᱝᱠᱟᱱᱟᱜ ᱡᱟᱦᱟᱱᱟᱜ ᱢᱮᱱᱟᱜ ᱟᱠᱟᱫᱟ? ᱫᱮᱠᱷᱚ, ᱦᱳᱢᱤᱭᱳᱯᱮᱛᱷᱤ ᱡᱟᱦᱟᱱᱟᱜ ᱫᱚ ᱢᱤᱫᱴᱟᱝ ᱛᱩᱠ ᱛᱟᱠ ᱚᱱᱟ ᱢᱟᱱᱛᱟᱨ ᱠᱤ ᱯᱷᱩᱥ ᱢᱚᱱᱛᱨᱚ ᱫᱚ ᱵᱟᱝ ᱠᱟᱱᱟ ᱡᱮ ᱟᱢᱟᱜ ᱫᱚ ᱢᱟᱱᱛᱟᱨᱤᱧ ᱡᱷᱟᱲᱟᱣᱟᱫ ᱢᱮᱭᱟ, ᱟᱢᱟᱜ ᱨᱳᱜᱽ ᱫᱚ ᱵᱮᱥ ᱮᱱᱟ᱾ ᱦᱳᱢᱤᱭᱳᱯᱮᱛᱷᱤ ᱢᱤᱫᱴᱟᱝ ᱥᱟᱭᱮᱱᱥ ᱠᱟᱱᱟ, ᱟᱹᱰᱤ ᱥᱟᱭᱮᱱᱴᱤᱯᱷᱤᱠ ᱩᱯᱟᱭ ᱛᱮ ᱦᱳᱢᱤᱭᱳᱯᱮᱛᱷᱤ ᱨᱟᱱ ᱫᱚ ᱟᱵᱤᱥᱠᱟᱨ ᱠᱟᱫᱟ ᱠᱚ ᱦᱳᱢᱤᱭᱳᱯᱮᱛᱷᱤ ᱯᱩᱨᱩᱫᱷᱩᱞ ᱠᱚ, ᱦᱳᱢᱤᱭᱳᱯᱮᱛᱷᱤ ᱰᱟᱠᱛᱟᱨ ᱠᱚ᱾ ᱟᱹᱰᱤ ᱯᱚᱨᱤᱠᱠᱷᱟ ᱱᱤᱨᱤᱠᱠᱷᱟ ᱠᱟᱛᱮ ᱟᱠᱚ ᱱᱤᱡᱮᱛᱮ ᱚᱱᱟ ᱯᱨᱩᱵᱷᱤᱝ ᱠᱟᱛᱮ ᱚᱱᱟ ᱨᱟᱱ ᱠᱚ ᱩᱰᱩᱝ ᱠᱟᱫᱟ᱾ ᱟᱨᱱᱤᱠᱟ ᱟᱹᱰᱤ ᱧᱩᱛᱩᱢᱟᱱ ᱨᱟᱱ ᱠᱟᱱᱟ᱾ ᱱᱟᱠᱥ ᱯᱟᱞᱥᱮᱴᱤᱞᱟ ᱠᱩᱲᱤ ᱦᱚᱯᱚᱱ ᱯᱚᱠᱠᱷᱮ ᱛᱮ ᱟᱹᱰᱤ ᱵᱷᱟᱜᱮ ᱨᱟᱱ ᱠᱟᱱᱟ᱾ ᱦᱮᱸ, ᱟᱨᱥᱮᱱᱤᱠ ᱟᱭᱳᱰ ᱱᱚᱜᱼᱚᱭ ᱡᱮ ᱥᱚᱨᱫᱤ ᱠᱟᱱᱟ, ᱱᱚᱣᱟ ᱠᱚᱨᱳᱱᱟ ᱵᱤᱫᱟᱹᱞ ᱨᱮ ᱟᱹᱰᱤ ᱦᱚᱲ ᱟᱨᱥᱮᱱᱤᱠ ᱟᱭᱳᱰ ᱡᱚᱢ ᱠᱟᱛᱮ ᱠᱚ ᱵᱮᱥ ᱟᱠᱟᱱᱟ᱾ ᱧᱮᱞᱚᱜᱚᱜᱼᱟ ᱟᱹᱰᱤ ᱟᱭᱢᱟ ᱡᱚᱠᱷᱚᱡ ᱜᱮ ᱡᱟᱦᱟᱱᱟᱜ ᱮᱢᱟᱨᱡᱮᱱᱥᱤ ᱴᱨᱤᱴᱢᱮᱱᱴ ᱠᱷᱟᱹᱛᱤᱨ ᱫᱚ ᱮᱴᱟᱜ ᱡᱟᱦᱟᱸ ᱯᱮᱛᱷᱤ ᱠᱚ ᱢᱮᱱᱟᱜ ᱫᱚ, ᱮᱴᱟᱜ ᱡᱟᱦᱟᱸ ᱯᱟᱱᱛᱷᱟ ᱠᱚ ᱢᱮᱱᱟᱜ ᱫᱚ, ᱛᱤᱠᱤᱪᱷᱟ ᱯᱟᱱᱛᱷᱟ ᱢᱮᱱᱟᱜ ᱫᱚ, ᱤᱱᱟᱹ ᱠᱚᱨᱮ ᱠᱚ ᱛᱤᱠᱤᱪᱷᱟ ᱦᱚᱪᱚᱭᱮᱱ ᱜᱮ᱾ ᱛᱟᱭᱚᱢ ᱧᱚᱜ ᱠᱟᱛᱮ ᱡᱚᱠᱷᱚᱱ ᱮᱴᱟᱜ ᱡᱟᱦᱟᱱᱟᱜ ᱩᱯᱟᱹᱭ ᱵᱟᱝ ᱛᱟᱦᱮᱱᱟ, ᱚᱱᱮ ᱩᱱ ᱡᱚᱠᱷᱟᱡ ᱫᱚ ᱦᱳᱢᱤᱭᱳᱯᱮᱛᱷᱤ ᱴᱨᱤᱴᱢᱮᱱᱴ ᱨᱮᱱᱟᱜ ᱟᱥᱨᱟ ᱠᱚ ᱦᱟᱛᱟᱣᱮᱫᱟ᱾ ᱟᱫᱚ ᱱᱚᱜᱼᱚᱭ ᱡᱮ ᱢᱤᱫ ᱥᱟᱶᱛᱮ ᱵᱟᱨ ᱞᱮᱠᱟᱱᱟᱜ ᱛᱤᱠᱤᱪᱷᱟ, ᱪᱟᱦᱮ ᱚᱱᱟ ᱫᱚ ᱟᱭᱩᱨᱵᱮᱫᱤᱠ ᱥᱟᱶ ᱦᱳᱢᱤᱭᱳᱯᱮᱛᱷᱤ ᱦᱩᱭᱮᱱ, ᱵᱟᱠᱷᱟᱱ ᱦᱳᱢᱤᱭᱳᱯᱮᱛᱷᱤ ᱥᱟᱶ ᱮᱞᱳᱯᱮᱛᱷᱤ ᱦᱩᱭᱮᱱ, ᱱᱚᱜᱼᱚ ᱱᱚᱝᱠᱟᱱᱟᱜ ᱴᱨᱤᱴᱢᱮᱱᱴ ᱪᱟᱞᱟᱣ ᱫᱟᱲᱮᱭᱟᱜᱼᱟ? ᱱᱚᱣᱟ ᱠᱤ ᱴᱷᱤᱠ ᱴᱷᱟᱠ ᱠᱟᱱᱟ? ᱱᱚᱣᱟ ᱢᱤᱠᱥ ᱴᱨᱤᱴᱢᱮᱱᱴ ᱫᱚ ᱤᱧ ᱫᱚ ᱵᱟᱹᱧ ᱯᱟᱹᱛᱭᱟᱹᱣᱟ, ᱚᱱᱟ ᱫᱚ ᱟᱹᱰᱤ ᱦᱚᱲ ᱠᱚ ᱠᱚᱨᱟᱣᱮᱫ ᱜᱮᱭᱟ, ᱡᱚᱛᱷᱟᱛ ᱫᱚ ᱵᱟᱝ ᱠᱟᱱᱟ᱾ ᱱᱚᱣᱟ ᱡᱟᱦᱟᱸ ᱢᱤᱠᱥ ᱴᱨᱤᱴᱢᱮᱱᱴ ᱫᱷᱟᱨᱟ, ᱱᱚᱣᱟ ᱫᱚ ᱟᱹᱱ ᱟᱹᱨᱤ ᱞᱮᱠᱟᱛᱮ ᱱᱚᱣᱟ ᱫᱚ ᱡᱚᱛᱷᱟᱛ ᱫᱚ ᱵᱟᱝ ᱠᱟᱱᱟ᱾ ᱡᱚᱛᱷᱟᱛ ᱫᱚ ᱵᱟᱝ ᱠᱟᱱᱟ᱾ ᱚᱱᱟ ᱫᱚ ᱦᱳᱢᱤᱭᱳᱯᱮᱛᱷᱤ ᱥᱟᱭᱮᱱᱥ ᱛᱮᱦᱚᱸ ᱵᱟᱠᱚ ᱞᱟᱹᱭ ᱠᱟᱫᱟ ᱟᱨ ᱮᱞᱳᱯᱮᱛᱷᱤ ᱥᱟᱭᱮᱱᱥ ᱦᱚᱸ ᱵᱟᱝ᱾ ᱠᱤᱱᱛᱩ ᱤᱧ ᱡᱳᱨ ᱛᱮᱧ ᱞᱟᱹᱭ ᱫᱟᱲᱮᱭᱟᱜᱼᱟ, ᱦᱳᱢᱤᱭᱳᱯᱮᱛᱷᱤ ᱨᱟᱱ ᱮᱢᱚᱱ ᱢᱮᱱᱟᱜᱼᱟ, ᱞᱤᱰᱟᱢ ᱯᱟᱞ ᱢᱤᱫᱴᱟᱝ ᱨᱟᱱ, ᱡᱟᱦᱟᱸᱭ ᱥᱤᱸᱜᱤ ᱦᱟᱹᱠᱩ ᱛᱳᱲ ᱠᱮᱫᱮᱭᱟᱭ, ᱡᱟᱸᱜᱟ ᱨᱮ ᱢᱟᱭᱟᱢ ᱡᱚᱨᱚᱜ ᱠᱟᱱᱟ, ᱩᱱᱤ ᱛᱷᱟᱨ ᱛᱷᱟᱨᱟᱜ ᱠᱟᱱᱟ, ᱨᱩᱣᱟᱹ ᱦᱮᱡ ᱮᱱ ᱛᱟᱭᱟ, ᱢᱤᱫ ᱴᱷᱚᱯ ᱨᱟᱱ ᱢᱚᱪᱟ ᱨᱮ ᱮᱢ ᱜᱚᱫᱟᱭ ᱢᱮ, ᱥᱚᱸᱜᱮ ᱛᱮ ᱵᱮᱥ ᱜᱚᱫ ᱮᱱᱟᱭ, ᱩᱱᱤ ᱦᱚᱲ ᱫᱚ ᱥᱟᱭᱠᱮᱞ ᱟᱛᱮ ᱵᱟᱡᱟᱨ ᱪᱟᱞᱟᱣ ᱜᱚᱫ ᱮᱱᱟᱭ᱾ ᱱᱚᱣᱟ ᱠᱚ ᱡᱤᱱᱤᱥ ᱫᱚ ᱢᱮᱡᱤᱠ ᱞᱮᱠᱟᱢ ᱧᱮᱞ ᱧᱟᱢᱟᱢ ᱦᱳᱢᱤᱭᱳᱯᱮᱛᱷᱤ ᱨᱟᱱ ᱫᱚ᱾ ᱮᱱᱴᱤᱵᱟᱭᱳᱴᱤᱠ ᱡᱚᱢ ᱡᱚᱢ ᱛᱮ ᱠᱷᱩᱵ ᱫᱚ ᱵᱟᱝ ᱵᱮᱥᱚᱜ ᱠᱟᱱᱟ᱾ 3 ᱪᱟᱸᱫᱚ, 4 ᱪᱟᱸᱫᱚ ᱪᱤᱠᱤᱛᱥᱟ ᱦᱩᱭᱩᱜ ᱠᱟᱱᱟ, ᱵᱟᱝ ᱵᱮᱥᱚᱜ ᱠᱟᱱᱟ᱾ ᱤᱧ ᱢᱤᱫ ᱴᱷᱚᱯ ᱟᱨᱥᱮᱱᱤᱠ ᱟᱭᱳᱰᱤᱱ ᱮᱢᱟ ᱫᱮᱭᱟ, ᱟᱫᱚ ᱥᱚᱸᱜᱮ ᱛᱮᱜᱮ ᱩᱱᱤᱭᱟᱜ ᱠᱷᱳᱜ ᱫᱚ ᱵᱚᱱᱫᱚᱭᱮᱱᱟ᱾ ᱚᱱᱟᱢ ᱧᱮᱞ ᱞᱮᱠᱷᱟᱱᱮᱢ ᱦᱟᱦᱟᱲᱟ ᱜᱚᱫᱚᱢ᱾ ᱦᱳᱢᱤᱭᱳᱯᱮᱛᱷᱤ ᱠᱚᱨᱟᱣ ᱞᱮᱠᱷᱟᱱ ᱟᱹᱰᱤ ᱟᱹᱰᱤ ᱵᱷᱟᱜᱮ ᱠᱚᱨᱟᱣ ᱫᱟᱲᱮᱭᱟᱜᱼᱟ᱾ ᱯᱩᱭᱥᱟᱹ ᱠᱩᱲᱤ ᱦᱚᱸ ᱱᱚᱥᱴᱚ ᱵᱟᱭ ᱱᱚᱥᱴᱚᱭᱟ, ᱟᱢᱟᱜ ᱦᱚᱲᱢᱚ ᱦᱚᱸ ᱵᱮᱥ ᱛᱟᱦᱮᱱᱟ᱾ ᱟᱪᱪᱷᱟ, ᱱᱤᱛᱚᱜ ᱫᱚ ᱞᱟᱹᱭ ᱛᱟᱵᱚᱱ ᱢᱮ, ᱦᱳᱢᱤᱭᱳᱯᱮᱛᱷᱤ ᱛᱤᱠᱤᱪᱷᱟ ᱡᱟᱦᱟᱸᱭ ᱠᱚ ᱦᱟᱛᱟᱣ ᱞᱟᱹᱜᱤᱫᱚᱜ ᱠᱟᱱ ᱫᱚ, ᱩᱱᱠᱩ ᱞᱟᱹᱜᱤᱫ ᱫᱚ ᱠᱤ ᱱᱚᱣᱟ ᱥᱚᱨᱠᱟᱨᱤ ᱦᱟᱥᱯᱟᱛᱟᱞ ᱠᱚᱨᱮ ᱱᱚᱣᱟ ᱨᱮᱱᱟᱜ ᱵᱚᱱᱫᱮᱡ ᱢᱮᱱᱟᱜ ᱟᱠᱟᱫᱟ? ᱦᱮᱱᱟᱜᱼᱟ, ᱥᱚᱨᱠᱟᱨᱤ ᱦᱟᱥᱯᱟᱛᱟᱞ ᱨᱮ ᱦᱳᱢᱤᱭᱳᱯᱮᱛᱷᱤ ᱰᱟᱠᱛᱟᱨ ᱠᱚ ᱛᱟᱦᱮᱱ ᱠᱟᱱᱟ, ᱥᱚᱨᱠᱟᱨᱤ ᱥᱟᱵ ᱥᱮᱱᱴᱟᱨ, ᱟᱛᱳ ᱟᱛᱳ ᱠᱚᱨᱮ ᱵᱤᱵᱷᱤᱱᱱᱚ ᱥᱮᱱᱴᱟᱨ ᱠᱚ ᱢᱮᱱᱟᱜᱼᱟ, ᱦᱳᱢᱤᱭᱳᱯᱮᱛᱷᱤ ᱰᱟᱠᱛᱟᱨ ᱠᱚ ᱢᱮᱱᱟᱜ ᱜᱮᱭᱟ, ᱩᱱᱠᱩ ᱴᱷᱮᱱ ᱪᱤᱠᱤᱛᱥᱟ ᱫᱟᱲᱮᱭᱟᱜᱼᱟᱢ, ᱩᱱᱠᱩ ᱴᱷᱮᱱ ᱪᱟᱞᱟᱣ ᱠᱟᱛᱮ ᱯᱚᱨᱟᱢᱚᱨᱥᱚᱢ ᱦᱟᱛᱟᱣ ᱫᱟᱲᱮᱭᱟᱜᱼᱟ᱾ ᱩᱱᱠᱩ ᱫᱚ ᱟᱹᱰᱤ ᱱᱟᱯᱟᱭ ᱠᱚ ᱯᱚᱨᱟᱢᱚᱨᱥᱚ ᱠᱚ ᱮᱢᱟᱢᱟ᱾ ᱟᱨ ᱱᱚᱜᱼᱚᱭ ᱡᱮ ᱰᱟᱠᱛᱟᱨ ᱪᱤᱠᱤᱛᱥᱟ ᱢᱤᱫᱴᱟᱝ ᱵᱤᱵᱷᱨᱟᱴ ᱱᱤᱛᱚᱜ ᱫᱚ ᱪᱟᱞᱟᱜ ᱠᱟᱱᱟ ᱥᱟᱨᱟ ᱫᱮᱥ ᱨᱮ, ᱫᱤᱥᱚᱢ ᱨᱮ, ᱢᱟᱱᱮ ᱟᱹᱰᱤ ᱞᱮᱠᱟ ᱟᱛᱮ ᱢᱮᱰᱤᱥᱤᱱ ᱠᱳᱢᱯᱟᱱᱤ ᱠᱚ ᱱᱟᱱᱟ ᱨᱚᱠᱚᱢ ᱱᱟᱱᱟ ᱦᱩᱱᱟᱹᱨ ᱨᱟᱱ ᱠᱚ ᱛᱮᱭᱟᱨ ᱮᱫᱟ, ᱵᱤᱵᱷᱤᱱᱱᱚ ᱨᱳᱜᱽ ᱨᱮᱱᱟᱜ ᱧᱩᱛᱩᱢ ᱛᱮ ᱨᱟᱱ ᱠᱚ ᱛᱮᱭᱟᱨᱮᱜᱼᱟ, ᱨᱟᱱ ᱠᱚ ᱟᱵᱤᱥᱠᱟᱨᱮᱜᱼᱟ, ᱟᱠᱚᱣᱟᱜ ᱵᱮᱵᱽᱥᱟ ᱠᱚ ᱠᱚᱨᱟᱣᱮᱜᱼᱟ, ᱦᱟᱱᱟ ᱱᱚᱣᱟ ᱴᱮᱥᱴ ᱠᱚ ᱩᱫᱩᱜᱮᱜᱼᱟ, ᱦᱟᱡᱟᱨ ᱦᱟᱡᱟᱨ ᱠᱳᱴᱤ ᱠᱳᱴᱤ ᱴᱟᱠᱟ ᱠᱚ ᱨᱳᱡᱽᱜᱟᱨᱮᱜᱼᱟ᱾ ᱢᱮᱱᱠᱷᱟᱱ ᱦᱳᱢᱤᱭᱳᱯᱮᱛᱷᱤ ᱪᱤᱠᱤᱛᱥᱟ ᱞᱟᱹᱜᱤᱫ ᱫᱚ ᱵᱟᱝ ᱫᱚ ᱥᱚᱨᱠᱟᱨ ᱯᱟᱦᱴᱟ ᱠᱷᱚᱱ, ᱵᱟᱝ ᱫᱚ ᱡᱟᱦᱟᱸᱭ ᱠᱷᱚᱱ, ᱩᱱᱟᱹᱜ ᱫᱚ ᱵᱟᱠᱚ ᱯᱨᱚᱢᱳᱴᱮᱜᱼᱟ᱾ ᱚᱠᱟ ᱞᱮᱠᱟ ᱫᱚᱨᱠᱟᱨ ᱛᱟᱦᱮᱸ ᱠᱟᱱᱟ, ᱚᱱᱠᱟ ᱦᱳᱢᱤᱭᱳᱯᱮᱛᱷᱤ ᱦᱟᱥᱯᱟᱛᱟᱞ ᱦᱚᱸ ᱵᱟᱝ ᱦᱩᱭ ᱠᱟᱱᱟ, ᱟᱨ ᱦᱳᱢᱤᱭᱳᱯᱮᱛᱷᱤ ᱰᱟᱠᱛᱟᱨ ᱠᱚᱦᱚᱸ ᱚᱱᱠᱟᱱ ᱥᱩᱡᱳᱜᱽ ᱠᱚᱦᱚᱸ ᱵᱟᱠᱚ ᱧᱟᱢᱮᱜᱼᱟ ᱪᱮ ᱜᱚᱵᱮᱥᱚᱱᱟ ᱨᱮᱱᱟᱜ᱾ ᱤᱧ ᱢᱮᱱᱟ, ᱦᱳᱢᱤᱭᱳᱯᱮᱛᱷᱤ ᱵᱤᱥᱚᱭ ᱛᱮ ᱚᱠᱟᱴᱟᱜ ᱨᱤᱥᱟᱨᱪ ᱨᱮᱱᱟᱜ ᱫᱚᱨᱠᱟᱨ ᱠᱟᱱᱟ, ᱚᱱᱟ ᱫᱚ ᱥᱚᱨᱠᱟᱨᱤ ᱯᱟᱦᱴᱟ ᱠᱷᱚᱱ ᱡᱚᱛᱷᱟᱛ ᱩᱯᱟᱭ ᱛᱮ ᱟᱨᱚ ᱯᱨᱚᱢᱳᱴ ᱨᱮᱱᱟᱜ ᱪᱮᱥᱴᱟ ᱫᱚ ᱫᱚᱨᱠᱟᱨ ᱠᱟᱱᱟ᱾ ᱮᱱᱠᱷᱟᱱᱮᱢ ᱞᱟᱹᱭᱮᱫᱼᱟ ᱡᱮ ᱡᱚᱛᱚᱢ ᱥᱚᱨᱠᱟᱨᱤ ᱦᱚᱥᱯᱤᱴᱟᱞ ᱠᱚᱨᱮ ᱜᱮ ᱦᱳᱢᱤᱭᱳᱯᱮᱛᱷᱤ ᱢᱮᱰᱤᱠᱮᱞ ᱚᱯᱷᱤᱥᱟᱨ ᱟᱨ ᱵᱟᱝᱠᱷᱟᱱ ᱦᱳᱢᱤᱭᱳᱯᱮᱛᱷᱤ ᱛᱤᱠᱤᱪᱷᱟ ᱞᱟᱹᱜᱤᱫ ᱟᱣᱩᱴᱰᱳᱨ ᱨᱮ ᱱᱚᱣᱟ ᱛᱤᱠᱤᱪᱷᱟ ᱨᱮᱱᱟᱜ ᱥᱩᱵᱤᱫᱷᱟ ᱠᱚ ᱧᱟᱢ ᱫᱟᱲᱮᱭᱟᱜᱼᱟ᱾ ᱟᱨ ᱱᱤᱭᱟᱹ ᱵᱮᱜᱚᱨ ᱦᱚᱸ ᱱᱚᱣᱟ medical college, homeopathy medical college ᱡᱟᱦᱟᱸ ᱠᱚ ᱢᱮᱱᱟᱜᱼᱟ, ᱤᱱᱟᱹ ᱠᱚᱨᱮ ᱫᱚ ᱨᱩᱜᱤ ᱫᱚᱦᱚ ᱠᱟᱛᱮᱫ ᱤᱱᱰᱳᱨ ᱥᱤᱥᱴᱮᱢ ᱛᱮ ᱛᱤᱠᱤᱪᱷᱟ ᱨᱮᱱᱟᱜ ᱵᱮᱵᱚᱥᱛᱷᱟ ᱢᱮᱱᱟᱜ ᱜᱮᱭᱟ ᱯᱟᱞᱮᱱ? ᱚᱱᱟ ᱦᱮᱱᱟᱜ ᱜᱮᱭᱟ, ᱠᱤᱱᱛᱩ ᱚᱱᱟ ᱫᱚ ᱡᱟ ᱪᱟᱦᱤᱫᱟ ᱚᱱᱠᱟᱱ ᱛᱩᱞᱩᱡ ᱫᱚ ᱵᱟᱝ ᱠᱟᱱᱟ, ᱩᱱᱟᱹᱜ ᱞᱮᱠᱟ ᱛᱮᱫᱚ ᱵᱟᱝ ᱦᱩᱭ ᱠᱟᱱᱟ᱾ ᱥᱚᱨᱠᱟᱨᱤ ᱯᱟᱦᱴᱟ ᱠᱷᱚᱱ ᱛᱤᱱᱟᱹᱜ ᱯᱨᱚᱥᱟᱨ ᱨᱮᱱᱟᱜ ᱵᱚᱱ ᱪᱮᱥᱴᱟᱭᱟ, ᱩᱱᱟᱹᱜ ᱞᱚᱜᱚᱱ ᱢᱟᱹᱱᱢᱤ ᱠᱚ ᱟᱹᱰᱤ ᱡᱳᱨ ᱩᱯᱚᱠᱟᱨ ᱫᱟᱲᱮᱭᱟᱜᱼᱟ ᱟᱨ ᱪᱤᱠᱤᱛᱥᱟ ᱵᱮᱵᱽᱥᱟ ᱫᱚ ᱠᱟᱹᱴᱤᱡ ᱵᱚᱱᱫᱚᱜᱼᱟ᱾ ᱟᱢ ᱫᱚᱢ ᱞᱟᱹᱭᱮᱫᱼᱟ ᱱᱤᱭᱟᱹ ᱵᱚᱱᱫᱮᱡᱽ ᱥᱮ ᱱᱤᱭᱟᱹ ᱵᱮᱵᱚᱥᱛᱷᱟ ᱫᱚ ᱢᱮᱱᱟᱜ ᱟᱠᱟᱫ ᱜᱮᱭᱟ᱾ ᱟᱥᱚᱜ ᱟᱵᱚᱱ ᱟᱢᱟᱜ ᱟᱸᱥ ᱞᱮᱠᱟᱛᱮ ᱱᱤᱭᱟᱹ ᱵᱚᱱᱫᱮᱡᱽ, ᱨᱮᱸᱜᱮᱡ ᱚᱨᱮᱡ ᱦᱚᱲ ᱠᱚ ᱞᱟᱹᱜᱤᱫ ᱱᱤᱭᱟᱹ ᱵᱚᱱᱫᱮᱡᱽ ᱟᱨᱦᱚᱸ ᱵᱟᱹᱲᱛᱤᱜᱼᱟ, ᱱᱤᱭᱟᱹ ᱵᱟᱵᱚᱫ ᱛᱮ ᱡᱟᱜᱟᱨᱱᱟ ᱵᱟᱹᱲᱛᱤᱜᱼᱟ᱾ ᱟᱨ ᱱᱚᱜᱼᱚᱭ ᱦᱳᱢᱤᱭᱳᱯᱮᱛᱷᱤ ᱵᱟᱵᱚᱫ ᱛᱮ ᱛᱤᱦᱤᱧ ᱡᱟᱦᱟᱸ ᱠᱟᱛᱷᱟ ᱠᱚᱢ ᱞᱟᱹᱭ ᱠᱮᱫ ᱫᱚ, ᱱᱤᱭᱟᱹ ᱠᱷᱟᱹᱛᱤᱨ ᱛᱮ ᱥᱟᱱᱛᱟᱲ ᱟᱠᱷᱲᱟ ᱯᱟᱦᱴᱟ ᱥᱮᱱ ᱠᱷᱚᱱ ᱢᱟ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱡᱚᱦᱟᱨ, ᱡᱚᱦᱟᱨ᱾ ᱟᱸᱡᱚᱢ ᱠᱮᱫ ᱛᱟᱵᱚᱱᱟᱯᱮ ᱠᱨᱚᱱᱤᱠ ᱟᱡᱟᱨ ᱠᱚᱨᱮ ᱦᱳᱢᱤᱭᱳᱯᱟᱛᱷᱤ ᱛᱤᱠᱤᱪᱷᱟ, ᱱᱚᱣᱟ ᱥᱟᱛᱟᱢ ᱵᱟᱵᱚᱫ ᱛᱮ ᱚᱥᱤᱛ ᱵᱚᱨᱚᱱ ᱚᱫᱷᱤᱠᱟᱨᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟᱭ ᱥᱩᱛᱞᱟᱞ ᱥᱚᱨᱮᱱ᱾ ᱱᱤᱛᱚᱜ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱠᱟᱞᱤᱯᱚᱫᱚ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱞᱚᱠᱠᱷᱤᱨᱟᱢ ᱢᱩᱨᱢᱩᱣᱟᱜ ᱥᱮᱨᱮᱧ, ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱥᱟᱱᱛᱟᱲ ᱠᱚ ᱛᱟᱞᱟᱨᱮ ᱥᱟᱶᱦᱮᱫ ᱨᱮᱭᱟᱜ ᱱᱤᱛᱚᱜᱟᱜ ᱦᱩᱵᱤᱜᱚᱛ, ᱱᱚᱣᱟ ᱥᱟᱛᱟᱢ ᱵᱟᱵᱚᱫ ᱛᱮ ᱛᱷᱩᱛᱤ, ᱛᱷᱩᱛᱤᱭᱟᱭ ᱵᱳᱨᱳ ᱵᱟᱥᱠᱮ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾